ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱯᱚᱨᱚᱵᱽ ᱥᱮᱨᱮᱧ ᱟᱛᱮᱫ᱾ ᱥᱮᱨᱮᱧ ᱫᱚ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ᱾ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱟᱭ, ᱫᱟᱜ ᱨᱟᱠᱟᱵ ᱫᱚᱦᱚ ᱛᱟᱞᱟᱛᱮ ᱫᱟᱜ ᱟᱱᱟᱴ ᱥᱚᱞᱦᱮ ᱜᱟᱱᱚᱜᱼᱟ᱾ ᱜᱩᱡᱽᱨᱟᱴ ᱨᱮᱭᱟᱜ ᱥᱩᱨᱟᱴ ᱨᱮ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱫᱟᱜ ᱥᱟᱧᱪᱟᱣ ᱡᱚᱱᱚ ᱵᱷᱟᱹᱜᱤᱫᱟᱨᱤ ᱯᱟᱱᱛᱷᱟ ᱮᱛᱚᱦᱚᱵ ᱥᱟᱹᱜᱩᱱ ᱠᱟᱛᱮ ᱢᱟᱱᱚᱛᱟᱱ ᱢᱳᱫᱤᱭ ᱞᱟᱹᱭ ᱟᱠᱟᱫᱟ, ᱱᱚᱝᱠᱟᱱ ᱩᱫᱽᱡᱳᱜᱽ ᱮᱠᱮᱱ ᱥᱩᱫᱷᱟᱹᱨ ᱞᱟᱹᱜᱤᱫ ᱠᱩᱠᱞᱤ ᱫᱚ ᱵᱟᱝ ᱠᱟᱱᱟ, ᱱᱚᱣᱟ ᱠᱩᱠᱞᱤ ᱫᱚ ᱡᱤᱭᱚᱱ ᱨᱮᱭᱟᱜ᱾ ᱦᱟᱯᱮ ᱫᱤᱱ ᱞᱟᱹᱜᱤᱫ ᱡᱟᱦᱟᱸ ᱞᱮᱠᱟᱱ ᱮᱠᱨᱟᱲ ᱜᱮ ᱦᱩᱭᱩᱜ ᱠᱟᱱᱟ ᱫᱟᱜ ᱥᱚᱝᱨᱚᱠᱷᱚᱱ᱾ ᱛᱮᱦᱮᱧ ᱡᱮᱜᱮᱛ ᱡᱟᱠᱟᱛ ᱨᱮ ᱧᱩᱭ ᱫᱟᱜ ᱨᱮᱭᱟᱜ 4 ᱥᱟᱭᱦᱤᱸᱥ ᱜᱮ ᱢᱮᱱᱟᱜᱼᱟ ᱵᱷᱟᱨᱚᱛ ᱨᱮ, ᱛᱚᱵᱮ ᱦᱚᱭ ᱦᱤᱸᱥᱤᱫ ᱵᱚᱱᱚᱫᱚᱞ ᱟᱨ ᱫᱟᱜ ᱟᱱᱟᱴ ᱫᱚ ᱟᱨᱦᱚᱸ ᱵᱚᱛᱚᱨᱟᱱᱟᱜ ᱟᱱᱟᱴ ᱜᱮ ᱠᱟᱱᱟ᱾ ᱢᱟᱨᱟᱝ ᱢᱚᱱᱛᱨᱤ ᱞᱟᱹᱭ ᱠᱟᱫᱟ, ᱫᱟᱜ ᱥᱮ ᱥᱟᱪᱟᱨᱦᱮ ᱨᱟᱠᱷᱟ ᱫᱚᱦᱚ ᱮᱠᱮᱱ ᱯᱩᱛᱷᱤ ᱯᱟᱛᱷᱟᱢ ᱨᱮ ᱟᱠᱚᱴ ᱫᱚᱦᱚ ᱞᱮᱠᱷᱟᱱ ᱵᱟᱝ ᱜᱟᱱᱚᱜᱼᱟ᱾ ᱵᱷᱟᱨᱚᱛᱤᱭᱚ ᱞᱟᱠᱪᱟᱨ ᱪᱮᱛᱚᱱᱟ ᱛᱟᱞᱟᱛᱮ ᱚᱱᱟ ᱫᱚ ᱡᱤᱭᱚᱱ ᱨᱮᱭᱟᱜ ᱦᱤᱸᱥ ᱞᱮᱠᱟᱛᱮ ᱛᱮᱭᱟᱨ ᱨᱟᱠᱟᱵ ᱦᱩᱭᱩᱜᱼᱟ᱾ ᱚᱱᱫᱷᱨᱚᱯᱨᱚᱫᱮᱥ ᱡᱟᱹᱛᱤᱭᱟᱹᱨᱤ ᱫᱷᱟᱱᱫᱟᱥᱮᱨ ᱢᱚᱠᱟᱵᱤᱞᱟ ᱵᱟᱦᱤᱱᱤ, NDRF, ᱵᱟᱱᱵᱟᱥᱤ ᱫᱷᱟᱱᱫᱟᱥᱮᱨ ᱮᱞᱟᱠᱟ ᱠᱷᱚᱱᱟᱜ 350 ᱡᱚᱱᱟ ᱠᱚ ᱩᱫᱽᱫᱷᱟᱹᱨ ᱟᱠᱟᱫ ᱠᱚᱣᱟ᱾ ᱮᱴᱟᱜ ᱨᱮᱠᱚ ᱩᱪᱟᱹᱲ ᱟᱠᱟᱫ ᱠᱚᱣᱟ 15,000 ᱵᱟᱥᱤᱱᱫᱟ᱾ ᱛᱮᱞᱮᱝᱜᱟᱱᱟ ᱨᱮ 68 ᱡᱚᱱᱟ ᱠᱚ ᱩᱫᱽᱫᱷᱟᱹᱨ ᱟᱠᱟᱫ ᱠᱚᱣᱟ ᱵᱟᱦᱤᱱᱤ ᱟᱨ 3,000 ᱡᱚᱱᱟ ᱫᱚ ᱮᱴᱟᱜ ᱨᱮᱠᱚ ᱩᱪᱟᱹᱲ ᱟᱠᱟᱫ ᱠᱚᱣᱟ᱾ ᱵᱟᱱᱟᱨ ᱯᱚᱱᱚᱛ ᱨᱮᱭᱟᱜ ᱵᱟᱱᱵᱟᱥᱤ ᱚᱵᱚᱥᱛᱷᱟ ᱛᱩᱱᱠᱷᱤ ᱛᱚᱞᱟᱥ ᱛᱟᱭᱚᱢ ᱥᱚᱨᱟᱥᱴᱨᱚ ᱢᱚᱱᱛᱨᱚᱠ ᱨᱮᱱ ᱥᱩᱛᱨᱮᱛ ᱥᱚᱧᱡᱤᱵ ᱠᱩᱢᱟᱨ ᱡᱤᱱᱫᱟᱞ ᱠᱷᱚᱵᱚᱨᱤᱭᱟᱹ ᱠᱚ ᱱᱚᱣᱟ ᱠᱷᱚᱵᱚᱨᱮ ᱵᱟᱲᱟᱭ ᱦᱚᱪᱚ ᱟᱠᱟᱫ ᱠᱚᱣᱟ᱾ ᱩᱱᱤ ᱫᱚᱭ ᱢᱮᱱ ᱠᱟᱫᱟ, ᱚᱱᱫᱷᱨᱚᱯᱨᱚᱫᱮᱥ ᱟᱨ 26 ᱜᱚᱴᱟᱝ NDRF ᱫᱚᱞ, ᱤᱨᱟᱹᱞ ᱜᱚᱴᱟᱝ ᱩᱰᱟᱹᱱ ᱯᱷᱟᱹᱫᱟᱜ ᱵᱤᱢᱟᱱ ᱥᱟᱶᱛᱮ ᱯᱮ ᱜᱚᱴᱟᱝ ᱞᱟᱹᱣᱠᱟᱹ ᱯᱷᱟᱹᱫᱟᱜ ᱦᱮᱞᱤᱠᱚᱯᱴᱟᱨ ᱛᱨᱟᱱ ᱥᱟᱢᱚᱜᱨᱤ ᱟᱨ ᱩᱫᱽᱫᱷᱟᱹᱨ ᱠᱟᱹᱢᱤ ᱨᱮᱠᱚ ᱪᱷᱩᱴᱟᱹᱣ ᱟᱠᱟᱱᱟ᱾ ᱛᱮᱞᱮᱝᱜᱟᱱᱟ ᱨᱮ ᱮᱭᱟᱭ ᱜᱚᱴᱟᱝ NDRF ᱫᱚᱞ ᱵᱟᱦᱟᱞᱤ ᱢᱮᱱᱟᱜ ᱟᱠᱟᱫ ᱠᱚᱣᱟ᱾ ᱠᱮᱱᱫᱨᱤᱭᱚ ᱪᱟᱥ ᱰᱤᱯᱟᱨᱴ ᱢᱚᱱᱛᱨᱤ ᱥᱤᱵᱨᱟᱡᱽ ᱥᱤᱝ ᱪᱳᱦᱟᱱ ᱞᱟᱹᱭ ᱠᱟᱫᱟᱭ, ᱯᱳᱭᱞᱳ ᱦᱤᱥᱟᱹᱵ ᱞᱮᱠᱟᱛᱮ ᱚᱱᱫᱷᱨᱚᱯᱨᱚᱫᱮᱥ ᱨᱮ ᱵᱟᱱᱵᱟᱥᱤ ᱛᱮ 1,80,000 ᱦᱮᱠᱴᱚᱨ ᱡᱚᱢᱤ ᱨᱮᱭᱟᱜ ᱟᱵᱟᱫ ᱠᱷᱚᱛᱤ ᱟᱠᱟᱱᱟ᱾ ᱵᱟᱝ ᱨᱮᱦᱚᱸ 2 ᱞᱟᱠᱷ ᱦᱚᱲᱟᱜ ᱪᱟᱥ ᱟᱵᱟᱫ ᱨᱮ ᱠᱷᱚᱭ ᱠᱷᱚᱛᱤ ᱦᱩᱭ ᱟᱠᱟᱱᱟ᱾ ᱢᱟᱱᱚᱛᱟᱱ ᱪᱳᱦᱟᱱ ᱵᱟᱱᱵᱟᱥᱤ ᱦᱟᱞ ᱦᱚᱵᱤᱜᱚᱛ ᱛᱩᱱᱠᱷᱤ ᱛᱚᱞᱟᱥ ᱞᱟᱹᱜᱤᱫ ᱛᱮ ᱚᱱᱫᱷᱨᱚᱯᱨᱚᱫᱮᱥ ᱟᱨ ᱛᱮᱞᱮᱝᱜᱟᱱᱟ ᱨᱮ ᱵᱟᱨ ᱢᱟᱦᱟ ᱨᱮ ᱥᱟᱸᱜᱷᱟᱨ ᱮ ᱥᱟᱯᱲᱟᱣ ᱞᱮᱫᱟ᱾ ᱠᱷᱚᱭ ᱠᱷᱚᱛᱤ ᱨᱮᱭᱟᱜ ᱯᱚᱨᱤᱢᱟᱱ ᱦᱤᱥᱟᱹᱵ ᱯᱩᱨᱟᱹᱣ ᱠᱟᱛᱮ ᱧᱮᱞ ᱛᱟᱭᱚᱢ ᱵᱟᱱᱟᱨ ᱯᱚᱱᱚᱛ ᱜᱮ ᱠᱮᱱᱫᱨᱚ ᱥᱚᱨᱠᱟᱨ ᱴᱷᱮᱱ ᱠᱷᱚᱱᱟᱜ ᱥᱟᱱᱟᱢ ᱞᱮᱠᱟᱱ ᱜᱚᱲᱚ ᱥᱚᱯᱚᱦᱚᱫ ᱮᱢ ᱨᱮᱭᱟᱜ ᱠᱟᱛᱷᱟᱭ ᱢᱮᱱ ᱟᱠᱟᱫᱟ᱾ ᱯᱚᱱᱚᱛ ᱛᱷᱚᱠ ᱨᱮ ᱥᱟᱥᱚᱱ ᱛᱟᱹᱨᱤ ᱫᱩᱯᱲᱩᱵ ᱮ ᱥᱟᱯᱲᱟᱣ ᱞᱟᱹᱜᱤᱫᱚᱜ ᱠᱟᱱᱟ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱫᱟᱨᱟᱭ ᱠᱟᱱ 9 ᱥᱮᱯᱴᱮᱢᱵᱚᱨ ᱚᱛᱮ ᱢᱟᱦᱟ ᱦᱤᱞᱳᱜ ᱱᱚᱵᱟᱱᱱᱚ ᱥᱚᱵᱷᱟ ᱚᱲᱟᱜ ᱨᱮ ᱚᱱᱟ ᱫᱩᱯᱲᱩᱵ ᱫᱚ ᱦᱩᱭᱩᱜᱼᱟ᱾ ᱚᱱᱟ ᱫᱩᱯᱲᱩᱵ ᱨᱮ ᱢᱚᱱᱛᱨᱤ ᱢᱟᱰᱮᱨ ᱨᱮᱱ ᱥᱟᱱᱟᱢ ᱥᱚᱦᱮᱫ, ᱡᱚᱛᱚᱢ ᱰᱤᱯᱟᱨᱴ ᱨᱮᱱ ᱥᱩᱛᱨᱮᱛ, ᱥᱚᱦᱚᱫ ᱥᱩᱛᱨᱮᱛ ᱛᱷᱚᱠ ᱨᱮᱱ ᱚᱯᱷᱤᱥᱟᱨ ᱥᱟᱱᱟᱢ ᱠᱚ ᱥᱮᱴᱮᱨ ᱠᱚ ᱛᱟᱦᱮᱱᱟ᱾ ᱯᱚᱱᱚᱛ ᱯᱩᱞᱤᱥ ᱨᱮᱱ ᱰᱤᱡᱤ ᱨᱟᱡᱤᱵ ᱠᱩᱢᱟᱨ, ᱮᱰᱤᱡᱤ ᱟᱹᱱᱟᱹᱨᱤ ᱢᱚᱱᱳᱡᱽ ᱵᱷᱟᱨᱢᱟ, ᱠᱳᱞᱠᱟᱛᱟ ᱯᱩᱞᱤᱥ ᱠᱚᱢᱤᱥᱚᱱᱟᱨ ᱵᱤᱱᱤᱛ ᱜᱳᱭᱮᱞ ᱮᱢᱟᱱ ᱥᱮᱴᱮᱨ ᱠᱚ ᱛᱟᱦᱮᱱ ᱢᱮᱱ ᱦᱩᱭ ᱟᱠᱟᱱᱟ᱾ ᱚᱱᱟ ᱪᱷᱟᱲᱟ ᱵᱷᱟᱨᱪᱩᱭᱮᱞᱤ ᱡᱷᱚᱛᱚᱢ ᱡᱮᱞᱟ ᱨᱮᱱ ᱡᱮᱞᱟ ᱥᱟᱥᱚᱱᱤᱭᱟᱹ ᱟᱨ ᱯᱩᱞᱤᱥ ᱥᱩᱯᱟᱨ ᱥᱮᱴᱮᱨ ᱛᱟᱦᱮᱸ ᱨᱮᱭᱟᱜ ᱠᱟᱛᱷᱟ᱾ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱠᱷᱮᱢᱚᱛᱟ ᱨᱮ ᱦᱮᱡ ᱛᱟᱭᱚᱢ ᱠᱷᱚᱱᱟᱜ ᱜᱮ ᱥᱮᱨᱢᱟ ᱨᱮ ᱵᱟᱨ ᱫᱷᱟᱣ ᱠᱟᱛᱮ ᱱᱚᱝᱠᱟᱱ ᱫᱩᱯᱲᱩᱵ ᱦᱩᱭᱩᱜ ᱦᱤᱡᱩᱜ ᱠᱟᱱᱟ᱾ ᱱᱚᱣᱟ ᱢᱟᱲᱟᱝ ᱢᱩᱠᱷᱭᱚᱢᱚᱱᱛᱨᱤ ᱡᱮᱞᱟ ᱡᱮᱞᱟ ᱨᱮ ᱥᱮᱱ ᱠᱟᱛᱮ ᱯᱨᱚᱥᱟᱥᱚᱱᱤᱠ ᱫᱩᱯᱲᱩᱵ ᱮ ᱥᱟᱯᱲᱟᱣ ᱟᱹᱜᱩ ᱟᱠᱟᱫᱟ᱾ ᱚᱸᱰᱮ ᱚᱲᱮ ᱚᱲᱯᱟᱛ ᱠᱟᱢ ᱠᱟᱡᱽ ᱨᱮᱭᱟᱜ ᱮ ᱛᱩᱱᱠᱷᱤ ᱛᱚᱞᱟᱥ ᱮ ᱫᱚᱦᱚ ᱟᱹᱜᱩ ᱟᱠᱟᱫᱟ᱾ ᱟᱨᱡᱤ ᱠᱚᱨ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮᱭᱟᱜ ᱠᱟᱹᱣᱰᱤ ᱞᱚᱭᱪᱷᱚᱭ ᱫᱩᱨᱱᱤᱛᱤ ᱨᱮᱭᱟᱜ ᱛᱩᱱᱠᱷᱤ ᱛᱚᱞᱟᱥ ᱨᱮ ᱤᱰᱤ ᱛᱮᱦᱮᱧ ᱵᱟᱨ ᱯᱮ ᱜᱚᱴᱟᱝ ᱡᱟᱭᱜᱟ ᱨᱮ ᱪᱷᱟᱱᱵᱤᱱ ᱠᱚ ᱪᱟᱞᱟᱣ ᱟᱠᱟᱫᱟ᱾ ᱛᱮᱦᱮᱧ ᱥᱮᱛᱟᱜ ᱥᱮᱛᱟᱜ ᱤᱰᱤ ᱚᱯᱷᱤᱥᱟᱨ ᱠᱚ ᱥᱮᱴᱮᱨ ᱞᱮᱱᱟ ᱟᱨᱡᱤ ᱠᱚᱨ ᱨᱮᱱ ᱢᱟᱨᱮᱱ ᱚᱫᱽᱫᱷᱚᱠᱠᱷᱚ ᱥᱚᱱᱫᱤᱯ ᱜᱷᱳᱥᱟᱜ ᱵᱮᱞᱮᱜᱷᱟᱴᱟ ᱨᱮᱭᱟᱜ ᱚᱲᱟᱜ ᱛᱮ᱾ ᱚᱸᱰᱮ ᱚᱲᱟᱜ ᱛᱟᱞᱟ ᱪᱟᱹᱵᱤ ᱛᱟᱦᱮᱸ ᱠᱟᱱ ᱠᱷᱟᱹᱛᱤᱨ ᱜᱷᱟᱨᱚᱸᱡᱽ ᱨᱮᱱ ᱦᱚᱲ ᱠᱚ ᱥᱟᱶᱛᱮ ᱚᱱᱟ ᱥᱩᱨ ᱥᱩᱯᱩᱨ ᱦᱚᱲ ᱠᱩᱞᱤ ᱡᱮᱨᱟ ᱠᱟᱛᱮ ᱡᱳᱜᱟᱡᱳᱜᱽ ᱛᱟᱭᱚᱢ ᱟᱡᱤᱡ ᱚᱲᱟᱜ ᱮᱨᱟ ᱛᱟᱞᱟ ᱪᱟᱹᱵᱤ ᱡᱷᱤᱡ ᱠᱮᱫ ᱠᱷᱟᱱ ᱚᱯᱷᱤᱥᱟᱨ ᱠᱚ ᱚᱲᱟᱜ ᱵᱷᱤᱛᱨᱤ ᱠᱚ ᱵᱚᱞᱚᱭᱮᱱᱟ᱾ ᱠᱷᱚᱵᱚᱨᱤᱭᱟᱹ ᱠᱚᱴᱷᱮᱱ ᱟᱡᱤᱡ ᱚᱲᱟᱜ ᱮᱨᱟ ᱥᱚᱱᱫᱤᱯ ᱜᱷᱳᱥ ᱫᱚ ᱫᱳᱥᱤ ᱵᱟᱝ ᱠᱟᱱᱟᱭ ᱢᱮᱱᱛᱮᱭ ᱞᱟᱹᱭ ᱥᱚᱫᱚᱨ ᱟᱠᱟᱫᱟ᱾ ᱪᱷᱟᱱᱵᱤᱱ ᱞᱟᱹᱜᱤᱫ ᱛᱮ ᱥᱚᱱᱫᱤᱯᱟᱜ ᱪᱚᱱᱫᱚᱱ ᱱᱚᱜᱚᱨ ᱨᱮ ᱦᱚᱧᱦᱟᱨ ᱚᱲᱟᱜ ᱨᱮᱦᱚᱸ ᱠᱚ ᱪᱷᱟᱱᱵᱤᱱ ᱠᱚ ᱪᱟᱞᱟᱣ ᱟᱠᱟᱫᱟ᱾ ᱱᱚᱛᱮ ᱥᱚᱱᱫᱤᱯ ᱥᱩᱨ ᱥᱟᱹᱜᱟᱹᱭ ᱢᱮᱰᱤᱠᱮᱞ ᱥᱚᱨᱚᱧᱡᱟᱢ ᱥᱟᱨᱵᱷᱟᱨᱟᱣᱤᱡ ᱵᱤᱯᱞᱚᱵ ᱥᱤᱝ ᱟᱜ ᱦᱟᱣᱲᱟ ᱨᱮᱭᱟᱜ ᱚᱲᱟᱜ ᱨᱮᱦᱚᱸ ᱪᱷᱟᱱᱵᱤᱱ ᱠᱚ ᱪᱟᱞᱟᱣ ᱟᱠᱟᱫᱟ᱾ ᱱᱚᱛᱮ ᱥᱤᱵᱤᱟᱭ ᱟᱜ ᱛᱤᱨᱮ ᱛᱚᱫᱚᱱᱛᱚ ᱵᱷᱟᱨ ᱮᱢ ᱨᱮᱭᱟᱜ ᱪᱮᱞᱮᱧᱡᱽ ᱵᱟᱲᱟᱭ ᱦᱚᱪᱚ ᱠᱟᱛᱮ ᱥᱩᱯᱨᱤᱢ ᱠᱳᱨᱴ ᱨᱮ ᱥᱚᱱᱫᱤᱯ ᱜᱷᱳᱥᱟᱜ ᱱᱮᱦᱚᱨ ᱵᱟᱝ ᱠᱚ ᱥᱟᱹᱨᱤ ᱟᱠᱟᱫᱟ ᱵᱤᱪᱟᱹᱨᱤᱭᱟᱹ ᱠᱚ᱾ ᱥᱤᱵᱤᱟᱭ ᱛᱚᱫᱚᱱᱛᱚ ᱨᱮ ᱚᱠᱟ ᱞᱮᱠᱟ ᱵᱷᱟᱵᱽ ᱛᱮᱦᱚᱸ ᱛᱤ ᱵᱟᱠᱚ ᱞᱟᱦᱟᱭᱟ ᱢᱮᱱᱛᱮ ᱠᱚ ᱢᱮᱱ ᱟᱠᱟᱫᱟ ᱵᱤᱪᱟᱹᱨᱤᱭᱟᱹ ᱰᱤ ᱣᱟᱭ ᱪᱚᱱᱫᱨᱚᱪᱩᱲ, ᱵᱤᱪᱟᱹᱨᱤᱭᱟᱹ ᱡᱮ ᱵᱤ ᱯᱟᱨᱫᱤᱣᱟᱞᱟ ᱟᱨ ᱵᱤᱪᱟᱹᱨᱤᱭᱟᱹ ᱢᱚᱱᱳᱡᱽ ᱢᱤᱥᱨᱟᱣᱟᱜ ᱵᱮᱧᱪ᱾ ᱚᱱᱟ ᱥᱟᱶ ᱥᱟᱶᱛᱮ ᱱᱚᱣᱟ ᱦᱚᱸᱠᱚ ᱞᱟᱹᱭ ᱥᱚᱫᱚᱨ ᱟᱠᱟᱫᱟ, ᱥᱚᱱᱫᱤᱯ ᱜᱷᱳᱥ ᱫᱚ ᱥᱩᱯᱨᱤᱢ ᱠᱳᱨᱴ ᱨᱮ ᱱᱚᱣᱟ ᱞᱟᱹᱭᱛᱮ ᱡᱟᱦᱟᱱ ᱵᱟᱭ ᱱᱮᱦᱚᱨ ᱫᱟᱲᱮᱭᱟᱜᱼᱟ ᱢᱮᱱᱛᱮ᱾ ᱟᱨᱡᱤ ᱠᱚᱨ ᱠᱟᱱᱰ ᱞᱟᱹᱭᱛᱮ ᱵᱤᱪᱟᱹᱨ ᱨᱮᱭᱟᱜ ᱫᱟᱹᱵᱤ ᱟᱛᱮ ᱰᱟᱠᱛᱟᱨ ᱠᱚ ᱟᱭᱢᱟ ᱞᱮᱠᱟᱱ ᱠᱟᱹᱢᱤ ᱦᱚᱨᱟ ᱨᱮᱭᱟᱜ ᱠᱟᱛᱷᱟ ᱠᱚ ᱩᱪᱷᱟᱹᱱ ᱥᱚᱫᱚᱨ ᱟᱠᱟᱫᱟ᱾ ᱫᱟᱨᱟᱭ ᱠᱟᱱ 8 ᱥᱮᱯᱴᱮᱢᱵᱚᱨ ᱥᱤᱸᱜᱮ ᱢᱟᱦᱟ ᱦᱤᱞᱳᱜ ᱢᱟᱡᱟᱱ 3 ᱵᱟᱡᱟᱜ ᱚᱠᱛᱮ ᱱᱤᱞᱨᱚᱛᱚᱱ ᱥᱚᱨᱠᱟᱨ ᱢᱮᱰᱤᱠᱮᱞ ᱠᱚᱞᱮᱡᱽ ᱠᱷᱚᱱᱟᱜ ᱫᱷᱚᱨᱢᱚᱛᱚᱞᱟ ᱦᱟᱹᱵᱤᱡ ᱢᱟᱨᱟᱝ ᱢᱤᱪᱷᱤᱞ ᱠᱚ ᱦᱚᱦᱚ ᱟᱠᱟᱫᱟ ᱡᱚᱭᱮᱱᱴ ᱯᱞᱟᱴᱯᱷᱚᱨᱢ ᱚᱯᱷ ᱰᱚᱠᱴᱚᱨᱥ ᱯᱚᱪᱷᱤᱢ ᱵᱟᱝᱞᱟ᱾ ᱚᱱᱟ ᱢᱤᱪᱷᱤᱞ ᱨᱮ ᱥᱮᱞᱮᱫᱚᱜ ᱞᱟᱹᱜᱤᱫ ᱡᱷᱚᱛᱚᱢ ᱛᱷᱚᱠ ᱨᱮᱱ ᱰᱟᱠᱛᱟᱨ, ᱦᱚᱲᱢᱚ ᱥᱟᱶᱟᱨ ᱠᱟᱹᱢᱤᱭᱟᱹ, ᱱᱮᱭᱟᱱ ᱦᱚᱲ, ᱢᱮᱰᱤᱠᱮᱞ ᱯᱟᱹᱴᱷᱩᱣᱟᱹ ᱟᱨ ᱩᱱᱠᱩ ᱨᱮᱱ ᱚᱲᱟᱜ ᱦᱚᱲ ᱠᱚᱦᱚᱸ ᱫᱩ ᱫᱮᱞᱟ ᱟᱠᱟᱫ ᱠᱚᱣᱟ ᱠᱚ ᱡᱚᱭᱮᱱᱴ ᱯᱞᱟᱴᱯᱷᱚᱨᱢ ᱯᱟᱦᱴᱟ ᱠᱷᱚᱱ᱾ ᱱᱚᱛᱮ ᱩᱛᱛᱚᱨ ᱵᱚᱝᱜᱚ ᱨᱮ ᱫᱟᱨᱟᱭ ᱠᱟᱱ 9 ᱢᱟᱹᱦᱤᱛ ᱦᱤᱞᱳᱜ ᱵᱷᱳᱨ ᱫᱚᱠᱷᱚᱞ ᱠᱟᱹᱢᱤ ᱦᱚᱨᱟ ᱠᱚ ᱥᱟᱯᱲᱟᱣ ᱟᱠᱟᱫᱟ ᱧᱩᱛᱩᱢᱟᱱ ᱦᱚᱲ ᱠᱚ᱾ ᱟᱨᱡᱤ ᱠᱚᱨ ᱠᱟᱱᱰ ᱨᱮᱭᱟᱜ ᱯᱨᱚᱛᱤᱵᱟᱫ ᱥᱟᱶᱛᱮ ᱢᱩᱠᱷᱭᱚᱢᱚᱱᱛᱨᱤᱭᱟᱜ ᱯᱚᱫᱚᱛᱛᱟᱜᱽ ᱨᱮᱭᱟᱜ ᱫᱟᱹᱵᱤ ᱟᱛᱮᱫ ᱵᱤᱡᱮᱯᱤ ᱛᱮᱦᱮᱧ ᱯᱚᱱᱚᱛ ᱡᱟᱠᱟᱛ ᱪᱟᱠᱠᱟ ᱡᱟᱢ ᱠᱟᱹᱢᱤ ᱦᱚᱨᱟᱭ ᱥᱟᱯᱲᱟᱣ ᱞᱮᱫᱟ᱾ ᱠᱳᱞᱠᱟᱛᱟ ᱨᱮᱭᱟᱜ ᱥᱚᱞᱴ ᱞᱮᱠ, ᱠᱚᱨᱩᱱᱟᱢᱚᱭ ᱢᱳᱲ, ᱞᱮᱠ ᱴᱟᱣᱩᱱ, ᱜᱷᱚᱲᱤ ᱢᱳᱲ, ᱵᱮᱦᱟᱞᱟ, ᱵᱚᱨᱫᱷᱚᱢᱟᱱ, ᱟᱥᱟᱱᱥᱳᱞ ᱨᱮᱭᱟᱜ ᱵᱟᱨᱟᱵᱚᱱᱤ, ᱯᱚᱪᱷᱤᱢ ᱢᱮᱫᱤᱱᱤᱯᱩᱨ ᱨᱮᱭᱟᱜ ᱫᱟᱥᱯᱩᱨ, ᱵᱤᱨᱵᱷᱩᱢ ᱨᱮᱭᱟᱜ ᱥᱤᱣᱲᱤ ᱨᱮ ᱥᱚᱲᱚᱠ ᱡᱟᱸᱜᱮ ᱠᱚ ᱥᱟᱯᱲᱟᱣ ᱞᱮᱫᱟ᱾ ᱟᱭᱢᱟ ᱡᱟᱭᱜᱟ ᱠᱷᱚᱱ ᱜᱮ ᱯᱩᱞᱤᱥ ᱥᱚᱲᱚᱠ ᱡᱟᱸᱜᱮ ᱠᱚ ᱛᱩᱞᱟᱹᱣ ᱦᱚᱪᱚ ᱞᱮᱫ ᱠᱚᱣᱟ᱾ ᱩᱛᱛᱚᱨ ᱵᱚᱝᱜᱚ ᱨᱮᱭᱟᱜ ᱢᱤᱫ ᱵᱟᱨ ᱡᱟᱭᱜᱟ ᱨᱮ ᱵᱤᱡᱮᱯᱤᱭᱟᱜ ᱥᱚᱲᱚᱠ ᱡᱟᱸᱜᱮ ᱠᱷᱟᱹᱛᱤᱨᱟᱜ ᱨᱮᱜᱮᱲ ᱡᱮᱜᱮᱲ ᱦᱚᱸ ᱦᱩᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱨᱩᱯᱪᱟᱸᱫᱽ ᱦᱮᱢᱵᱽᱨᱚᱢᱟᱜ ᱡᱤᱭᱚᱱ ᱟᱨ ᱥᱟᱶᱦᱮᱫ ᱠᱟᱹᱢᱤᱦᱚᱨᱟ ᱵᱟᱵᱚᱫ ᱛᱮ ᱛᱷᱩᱛᱤ᱾ ᱛᱷᱩᱛᱤᱭᱮᱫᱟᱭ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱤᱭᱟᱹ᱾ ᱥᱟᱱᱛᱟᱲᱤ ᱦᱩᱰᱤᱧ ᱠᱟᱹᱦᱱᱤ ᱨᱮᱭᱟᱜ ᱞᱟᱹᱞᱟᱹᱭ ᱦᱩᱭᱩᱜ ᱠᱷᱟᱱ, ᱡᱟᱦᱟᱸᱭ ᱠᱚᱣᱟᱜ ᱠᱟᱛᱷᱟ ᱧᱩᱢ ᱜᱚᱫᱚᱜᱼᱟ, ᱩᱱᱠᱩ ᱠᱚ ᱢᱩᱫᱽᱨᱮ ᱨᱩᱯᱪᱟᱸᱫᱽ ᱦᱮᱢᱵᱽᱨᱚᱢ ᱫᱚ ᱯᱳᱭᱞᱳ ᱛᱷᱚᱠ ᱨᱮᱱ ᱚᱱᱚᱞᱤᱭᱟᱹ ᱞᱮᱠᱟᱛᱮ ᱧᱩᱢ ᱜᱚᱫᱚᱜᱼᱟ᱾ ᱟᱨ ᱛᱮᱦᱮᱧ ᱫᱚ ᱩᱱᱤ ᱨᱩᱯᱪᱟᱸᱫᱽ ᱦᱮᱢᱵᱽᱨᱚᱢᱟᱜ ᱠᱟᱹᱦᱱᱤ ᱥᱟᱱᱛᱟᱲᱤ ᱥᱟᱶᱦᱮᱫ ᱨᱮ ᱪᱮᱫ ᱞᱮᱠᱟ ᱴᱷᱟᱶ ᱨᱮ ᱢᱮᱱᱟᱜᱼᱟ, ᱚᱱᱟᱜᱮ ᱛᱩᱞᱟᱹ ᱡᱚᱠᱷᱟᱭ ᱨᱮᱭᱟᱜ ᱤᱧ ᱠᱩᱨᱩᱢᱩᱴᱩᱭᱮᱫᱟ᱾ ᱚᱱᱟ ᱢᱟᱲᱟᱝ ᱨᱩᱯᱪᱟᱸᱫᱽ ᱦᱮᱢᱵᱽᱨᱚᱢᱟᱜ ᱠᱷᱟᱴᱚ ᱢᱟᱪᱷᱟ ᱩᱯᱨᱩᱢ ᱞᱟᱹᱭ ᱡᱟᱹᱨᱩᱲᱟ᱾ ᱨᱩᱯᱪᱟᱸᱫᱽ ᱦᱮᱢᱵᱽᱨᱚᱢ ᱫᱚ ᱮᱸᱜᱟᱛ ᱵᱷᱟᱹᱜᱤ ᱦᱮᱢᱵᱽᱨᱚᱢ, ᱟᱯᱟᱛ ᱥᱤᱛᱚᱞ ᱦᱮᱢᱵᱽᱨᱚᱢ ᱛᱟᱹᱠᱤᱱᱟᱜ ᱜᱷᱟᱨᱚᱸᱡᱽ ᱨᱮ ᱤᱝᱨᱮᱡᱤ 1941 ᱥᱟᱞ ᱨᱮᱭᱟᱜ 9 ᱥᱮᱯᱴᱮᱢᱵᱚᱨ ᱦᱤᱞᱳᱜ ᱮ ᱡᱟᱱᱟᱢ ᱞᱮᱱᱟ᱾ ᱵᱩᱠᱟᱹ ᱛᱚᱯᱟ ᱴᱷᱟᱶ ᱫᱚ ᱵᱟᱸᱠᱩᱲᱟ ᱡᱮᱞᱟ ᱨᱮᱭᱟᱜ ᱤᱱᱫᱽᱯᱩᱨ ᱛᱷᱟᱱᱟ ᱨᱮ ᱢᱮᱱᱟᱜ ᱦᱚᱨᱤᱱ ᱵᱤᱰᱨᱟᱹ ᱟᱛᱳ᱾ ᱡᱟᱱᱟᱢ ᱟᱛᱳ ᱥᱩᱨ ᱵᱟᱥᱤᱰᱤ ᱯᱨᱟᱭᱢᱟᱨᱤ ᱥᱠᱩᱞ ᱠᱷᱚᱱ ᱚᱞᱚᱜ ᱯᱟᱲᱦᱟᱣ ᱮᱦᱚᱵ ᱞᱮᱱᱟᱭ᱾ ᱤᱱᱟᱹ ᱛᱟᱭᱚᱢ ᱢᱮᱴᱨᱤᱠ ᱫᱚ ᱵᱷᱮᱫᱣᱟᱥᱳᱞ ᱦᱟᱭ ᱥᱠᱩᱞ ᱟᱨ ᱵᱤᱥᱱᱩᱯᱩᱨ ᱨᱟᱢᱟᱱᱚᱱᱫᱚ ᱠᱚᱞᱮᱡᱽ ᱠᱷᱚᱱ ᱥᱟᱭᱮᱱᱥ ᱟᱛᱮ ᱮ ᱜᱨᱮᱡᱩᱭᱮᱴ ᱞᱮᱱᱟ᱾ ᱥᱟᱱᱛᱟᱲᱤ ᱯᱟᱹᱨᱥᱤ ᱞᱟᱠᱪᱟᱨ ᱪᱮᱛᱟᱱ ᱫᱚᱨᱚᱫᱟᱱ ᱜᱩᱨ ᱟᱠᱟᱱ ᱟᱯᱟᱛ ᱠᱟᱨᱟᱢ ᱜᱩᱨᱩ ᱥᱤᱛᱚᱞ ᱦᱮᱢᱵᱽᱨᱚᱢ ᱴᱷᱮᱱ ᱠᱷᱚᱱ ᱜᱮ ᱥᱤᱨᱡᱟᱹᱣ ᱟᱠᱟᱱᱟ᱾ ᱟᱡ ᱵᱟᱵᱟ ᱫᱚ ᱟᱹᱰᱤ ᱨᱩᱥᱤᱠᱟ ᱦᱚᱲᱮ ᱛᱟᱦᱮᱸ ᱠᱟᱱᱟ᱾ ᱩᱱᱤ ᱫᱚ ᱠᱟᱨᱟᱢ ᱫᱚᱱ, ᱨᱩ, ᱥᱮᱨᱮᱧ, ᱵᱤᱱᱛᱤ ᱜᱩᱨᱩ ᱦᱚᱸᱠᱚ ᱢᱮᱛᱟᱭ ᱠᱟᱱ ᱛᱟᱦᱮᱸᱫ᱾ ᱚᱱᱟ ᱨᱮᱭᱟᱜ ᱚᱨᱥᱚᱝ ᱫᱚ ᱨᱩᱯᱪᱟᱸᱫᱽ ᱦᱮᱢᱵᱽᱨᱚᱢ ᱴᱷᱮᱱ ᱦᱚᱸ ᱯᱟᱲᱟᱣ ᱞᱮᱱᱟ, ᱡᱟᱦᱟᱸ ᱫᱚ ᱱᱤᱯᱟᱹᱴ ᱦᱚᱲ ᱦᱚᱯᱚᱱᱟᱜ ᱞᱟᱠᱪᱟᱨ, ᱟᱹᱨᱤᱪᱟᱹᱞᱤ ᱟᱨ ᱟᱹᱛᱩ ᱚᱲᱟᱜ ᱨᱮᱭᱟᱜ ᱡᱤᱭᱚᱱ ᱪᱤᱛᱟᱹᱨ ᱥᱠᱩᱞ ᱯᱟᱲᱦᱟᱜ ᱵᱤᱫᱟᱹᱞ ᱠᱷᱚᱱ ᱜᱮ ᱟᱡᱟᱜ ᱚᱞ ᱨᱮ ᱯᱷᱩᱴᱮᱞ ᱨᱟᱠᱟᱵ ᱟᱠᱟᱱᱟ᱾ ᱯᱟᱹᱦᱤᱞ ᱥᱮᱡ ᱫᱚ ᱚᱞ ᱨᱮ ᱢᱮᱥᱠᱚᱡ, ᱞᱟᱸᱫᱟ ᱦᱟᱹᱴᱤᱧ ᱟᱨ ᱵᱟᱝᱠᱷᱟᱱ ᱱᱤᱦᱟᱹᱛ ᱠᱟᱛᱷᱟ ᱨᱮᱭᱟᱜ ᱡᱚᱨᱚᱯ ᱠᱟᱹᱦᱱᱤ ᱞᱮᱠᱟᱛᱮᱭ ᱚᱞ ᱩᱪᱷᱟᱹᱱ ᱞᱮᱫᱟ᱾ ᱢᱮᱱᱠᱷᱟᱱ ᱛᱟᱭᱚᱢ ᱫᱟᱨᱟᱢ ᱚᱞ ᱠᱚᱨᱮ ᱜᱟᱹᱦᱤᱨ ᱥᱚᱢᱟᱡᱽ ᱨᱮᱭᱟᱜ ᱟᱱᱟᱴ, ᱟᱸᱫᱷᱟ ᱯᱟᱹᱛᱭᱟᱹᱣ, ᱦᱟᱺᱰᱤ ᱯᱟᱹᱣᱨᱟᱹ, ᱚᱞᱚᱜ ᱯᱟᱲᱦᱟᱣ ᱥᱮ ᱦᱟᱢᱟᱞ ᱛᱚᱡᱵᱤᱡᱟᱱ ᱥᱟᱛᱟᱢ ᱠᱚ ᱟᱛᱮ ᱦᱚᱸᱭ ᱚᱞ ᱟᱠᱟᱫᱟ᱾ ᱤᱠᱷᱟᱹᱱ ᱚᱞ ᱨᱮ ᱦᱟᱢᱟᱞ ᱜᱷᱩᱨᱯᱮᱪ ᱥᱮ ᱟᱹᱪᱩᱨ ᱠᱟᱛᱮ ᱞᱟᱹᱭ ᱨᱮᱭᱟᱜ ᱪᱤᱛᱟᱹᱨ ᱵᱟᱝ ᱛᱟᱦᱮᱸ ᱠᱟᱱᱟ᱾ ᱟᱹᱛᱩ ᱚᱲᱟᱜ ᱨᱮᱱ ᱥᱟᱱᱟᱢ ᱠᱚᱣᱟᱜ ᱠᱟᱛᱷᱟ ᱜᱮ ᱛᱟᱨᱠᱚ ᱨᱟᱠᱟᱵ ᱞᱮᱱᱟ ᱨᱩᱯᱪᱟᱸᱫᱽ ᱦᱮᱢᱵᱽᱨᱚᱢᱟᱜ ᱚᱞ ᱠᱚᱞᱚᱢ ᱨᱮ᱾ ᱥᱟᱶᱦᱮᱫ ᱨᱮ ᱨᱚᱲ ᱠᱟᱛᱷᱟ ᱟᱨ ᱚᱞ ᱠᱟᱛᱷᱟ ᱧᱟᱢᱚᱜᱼᱟ᱾ ᱨᱩᱯᱪᱟᱸᱫᱽ ᱦᱮᱢᱵᱽᱨᱚᱢᱟᱜ ᱠᱟᱹᱦᱱᱤ ᱫᱚ ᱱᱤᱯᱟᱹᱴ ᱨᱚᱲ ᱠᱟᱛᱷᱟ, ᱢᱮᱱᱢᱮ ᱠᱟᱹᱦᱱᱤ ᱯᱟᱲᱦᱟᱣ ᱡᱚᱦᱚᱜ ᱚᱞ ᱠᱟᱛᱷᱟ ᱞᱮᱠᱟ ᱫᱚ ᱵᱟᱝ ᱵᱩᱡᱷᱟᱹᱜᱼᱟ᱾ ᱢᱚᱪᱟᱛᱮ ᱠᱟᱹᱦᱱᱤᱭ ᱞᱟᱹᱭᱟᱢ ᱠᱟᱱ ᱞᱮᱠᱟᱜᱮ᱾ ᱪᱟᱹᱠᱨᱟᱹᱱ ᱡᱟᱱ ᱠᱟᱹᱦᱱᱤ ᱠᱷᱚᱱ ᱡᱮᱞᱮᱠᱟ ᱚᱲᱟᱜ ᱨᱮᱱ ᱦᱚᱲ ᱦᱚᱸ ᱯᱟᱲᱦᱟᱜ ᱫᱚ ᱵᱟᱝ ᱠᱚ ᱢᱟᱱᱟᱣ ᱟᱠᱟᱫᱮᱭᱟ᱾ ᱢᱮᱱᱠᱷᱟᱱ ᱵᱟᱯᱞᱟ ᱠᱟᱛᱮ ᱜᱮᱭ ᱯᱟᱲᱦᱟᱜ ᱢᱟ, ᱚᱱᱟ ᱠᱚ ᱧᱟᱢ ᱠᱟᱱᱟ᱾ ᱟᱨᱦᱚᱸ ᱚᱱᱟ ᱠᱟᱹᱦᱱᱤ ᱨᱮᱜᱮ ᱱᱚᱝᱠᱟ ᱞᱮᱠᱟᱭ ᱥᱚᱫᱚᱨ ᱮᱫᱟ, ᱵᱟᱹᱦᱩ ᱧᱮᱞ ᱠᱮᱫᱮᱭᱟᱭ, ᱵᱟᱲᱟᱭ ᱠᱮᱫᱟᱭ ᱵᱟᱹᱦᱩᱣᱟᱜ ᱧᱩᱛᱩᱢ ᱫᱚ ᱢᱟᱭᱱᱚ᱾ ᱟᱨᱮ ᱵᱟᱲᱟᱭ ᱠᱮᱫᱟᱭ ᱵᱟᱝᱢᱟ ᱫᱤᱱ ᱠᱟᱞᱚᱢ ᱟᱨ ᱦᱚᱞ ᱠᱟᱞᱚᱢ ᱞᱮᱠᱟ ᱟᱞᱚᱭ ᱴᱷᱟᱠᱮᱫ ᱞᱮᱱᱠᱷᱟᱱ ᱟᱨ ᱵᱟᱨ ᱥᱮᱨᱢᱟ ᱛᱮᱜᱮ ᱢᱮᱴᱨᱤᱠ ᱦᱟᱹᱵᱤᱡ ᱫᱚᱭ ᱯᱟᱲᱦᱟᱣ ᱛᱤᱭᱳᱜ ᱠᱮᱭᱟ᱾ ᱱᱚᱣᱟᱛᱮ ᱟᱹᱛᱩ ᱰᱤᱦᱟᱹᱛ ᱨᱮᱱ ᱨᱚᱲ ᱠᱚ ᱞᱮᱠᱟᱜᱮ ᱠᱟᱹᱦᱱᱤ ᱨᱮ ᱜᱟᱵᱟᱱ ᱟᱠᱟᱱᱟ᱾ ᱢᱮᱱᱫᱚ ᱵᱟᱨ ᱥᱮᱨᱢᱟ ᱵᱟᱭ ᱯᱷᱮᱞ ᱞᱮᱠᱷᱟᱱ ᱢᱮᱴᱨᱤᱠᱮᱭ ᱯᱟᱲᱦᱟᱣ ᱠᱮᱫᱟ᱾ ᱟᱨ ᱢᱟᱭᱱᱚ ᱦᱚᱸ ᱩᱢᱮᱨ ᱦᱚᱸᱭ ᱥᱚᱫᱚᱨ ᱠᱮᱫᱟᱭ᱾ ᱚᱱᱟᱛᱮ ᱠᱟᱹᱦᱱᱤ ᱚᱱᱚᱞᱤᱭᱟᱹ ᱨᱩᱯᱪᱟᱸᱫᱽ ᱦᱮᱢᱵᱽᱨᱚᱢ ᱫᱚ ᱠᱟᱛᱷᱟ ᱵᱟᱰᱚᱦᱤ ᱞᱮᱠᱟᱛᱮᱵᱚᱱ ᱵᱟᱲᱟᱭᱮᱭᱟ᱾ ᱱᱤᱛ ᱦᱟᱹᱵᱤᱡ ᱩᱱᱤᱭᱟᱜ ᱩᱪᱷᱟᱹᱱ ᱟᱠᱟᱱ ᱯᱩᱛᱷᱤ ᱠᱚ ᱩᱨᱜᱩᱢ, ᱩᱨᱟᱹᱞᱤᱭᱟᱹ, ᱩᱱᱩᱨᱩᱢ, ᱠᱟᱹᱦᱱᱤ ᱵᱤᱸᱰᱟᱹ, ᱤᱧ ᱵᱟᱣᱟᱜ ᱡᱤᱭᱚᱱ ᱪᱟᱨᱤᱛ, ᱥᱟᱶᱛᱟᱞᱤ ᱵᱷᱟᱥᱟ ᱥᱤᱠᱠᱷᱟ 1, ᱜᱤᱫᱽᱨᱟᱹ ᱵᱟᱣᱞᱤ ᱪᱤᱛᱟᱹᱨ ᱥᱟᱞᱟᱜ ᱮᱢᱟᱱ ᱠᱚ᱾ ᱥᱟᱱᱛᱟᱲᱤ ᱥᱟᱶᱦᱮᱫ ᱨᱮᱱ ᱱᱩᱭ ᱡᱩᱞᱩᱜ ᱤᱯᱤᱞ ᱠᱟᱛᱷᱟ ᱵᱟᱰᱚᱦᱤ 2018 ᱥᱟᱞ ᱨᱮᱭᱟᱜ 4 ᱢᱟᱨᱪ ᱦᱤᱞᱚᱜ ᱮ ᱵᱚᱸᱜᱟ ᱛᱟᱞᱟᱭᱮᱱᱟᱭ᱾ ᱩᱨᱜᱩᱢ ᱯᱩᱛᱷᱤ ᱠᱷᱚᱱ ᱢᱤᱫ ᱵᱟᱨ᱾ ᱥᱩᱢᱤ, ᱪᱟᱢᱤ, ᱠᱟᱞᱟ ᱡᱟᱶᱟᱭ ᱮᱢᱟᱱ ᱮᱢᱟᱱ ᱠᱚ ᱥᱟᱶ 10 ᱜᱚᱴᱟᱝ ᱠᱟᱹᱦᱱᱤ ᱢᱤᱫ ᱛᱮ ᱩᱨᱜᱩᱢ ᱠᱟᱹᱦᱱᱤ ᱯᱩᱛᱷᱤ ᱪᱷᱟᱯᱟ ᱥᱚᱫᱚᱨ ᱟᱠᱟᱱᱟ᱾ ᱥᱟᱹᱨᱤᱜᱮ ᱱᱚᱣᱟ ᱯᱩᱛᱷᱤ ᱨᱮᱭᱟᱜ ᱠᱟᱹᱦᱱᱤ ᱠᱚ ᱯᱟᱲᱦᱟᱣ ᱠᱟᱛᱮ ᱢᱚᱱ ᱚᱱᱛᱚᱨ ᱨᱮ ᱦᱟᱢᱵᱩᱫ ᱩᱨᱜᱩᱢ ᱟᱠᱟᱫ ᱞᱮᱠᱟ ᱜᱮᱢ ᱵᱩᱡᱷᱟᱹᱣᱟ᱾ ᱚᱱᱟ ᱠᱚ ᱠᱟᱹᱦᱱᱤ ᱨᱮᱭᱟᱜ ᱢᱤᱫ ᱵᱟᱨ ᱯᱚᱲᱚᱱ ᱮᱢ ᱤᱧ ᱠᱩᱨᱩᱢᱩᱴᱩᱭᱮᱫᱟ᱾ ᱨᱩᱯᱪᱟᱸᱫᱽ ᱦᱮᱢᱵᱽᱨᱚᱢ ᱚᱞᱚᱜ ᱠᱟᱱ ᱚᱠᱛᱚ ᱫᱚ ᱦᱚᱲ ᱦᱚᱯᱚᱱ ᱛᱟᱞᱟᱨᱮ ᱰᱟᱹᱱ ᱰᱟᱹᱯᱟᱹᱱ ᱨᱮᱭᱟᱜ ᱦᱩᱞᱢᱟᱞ ᱪᱟᱞᱟᱜ ᱠᱟᱱᱟ᱾ ᱰᱟᱹᱱ ᱰᱟᱹᱯᱟᱹᱱ ᱠᱟᱛᱮ ᱰᱟᱸᱲ ᱯᱷᱩᱨᱟᱹᱱ, ᱱᱟᱦᱟᱪᱟᱨ, ᱜᱚᱡ ᱦᱚᱸ ᱪᱟᱞᱟᱜ ᱠᱟᱱᱟ᱾ ᱥᱚᱨᱠᱟᱨ, ᱯᱩᱞᱤᱥ ᱦᱚᱸ ᱥᱚᱢᱟᱡᱽ ᱨᱮᱭᱟᱜ ᱞᱟᱹᱭᱛᱮ ᱪᱮᱫ ᱦᱚᱸ ᱵᱟᱝ ᱠᱚ ᱪᱤᱠᱟᱹ ᱫᱟᱲᱮᱭᱟᱜ ᱠᱟᱱᱟ᱾ ᱚᱱᱠᱟᱱ ᱡᱚᱦᱚᱜ ᱥᱩᱢᱤ ᱠᱟᱹᱦᱱᱤ ᱟᱸᱫᱷᱟ ᱯᱟᱹᱛᱭᱟᱹᱣ ᱡᱚᱵᱮ ᱟᱠᱟᱱ ᱢᱤᱫ ᱵᱟᱨ ᱥᱤᱠᱠᱷᱤᱛᱚ ᱦᱚᱲᱟᱜ ᱦᱚᱸ ᱩᱭᱦᱟᱹᱨ ᱵᱷᱟᱵᱽᱱᱟᱭ ᱵᱚᱫᱚᱞ ᱞᱮᱫᱟ᱾ ᱚᱲᱟᱜ ᱥᱚᱝᱥᱟᱨ ᱟᱹᱨᱤᱪᱟᱹᱞᱤ ᱠᱷᱚᱱ ᱥᱟᱦᱟᱨᱮ ᱛᱟᱦᱮᱱ ᱰᱟᱝᱨᱤ ᱜᱩᱯᱤ ᱟᱹᱱᱟᱹᱲᱤ ᱱᱤᱥᱯᱟᱯ ᱠᱩᱲᱤ ᱜᱤᱫᱽᱨᱟᱹ ᱥᱩᱢᱤ ᱪᱮᱫ ᱞᱮᱠᱟᱛᱮᱭ ᱰᱟᱹᱱ ᱮᱱᱟ, ᱩᱱᱤᱭᱟᱜ ᱠᱟᱹᱦᱱᱤ ᱨᱮᱵᱚᱱ ᱧᱮᱞ ᱧᱟᱢᱟ᱾ ᱜᱩᱯᱤ ᱜᱩᱯᱤᱛᱮ ᱦᱟᱨᱟ ᱜᱚᱫᱚᱜ ᱡᱩᱣᱟᱹᱱ ᱠᱩᱲᱤ ᱜᱤᱫᱽᱨᱟᱹ ᱥᱚᱝᱥᱟᱨ ᱡᱟᱶᱟᱭᱚᱜ ᱧᱟᱢ ᱟᱨ ᱥᱟᱱ ᱥᱟᱹᱜᱩᱱ ᱨᱮ ᱡᱚᱦᱟᱨ ᱦᱩᱭᱩᱜᱼᱟ, ᱱᱚᱣᱟ ᱫᱚ ᱵᱟᱭ ᱵᱟᱲᱟᱭᱟ᱾ ᱥᱮᱛᱟᱜ ᱟᱹᱭᱩᱵ ᱦᱟᱹᱵᱤᱡ ᱜᱚᱛᱟᱱ ᱰᱟᱝᱨᱤ ᱟᱹᱛᱤᱧ ᱠᱷᱚᱱ ᱥᱩᱢᱤ ᱫᱚ ᱥᱟᱨ ᱥᱟᱹᱜᱩᱱ ᱨᱮᱭᱟᱜ ᱫᱚ ᱪᱮᱫ ᱮ ᱵᱩᱡᱟᱭ? ᱡᱚᱦᱟᱨ ᱠᱚ ᱞᱟᱹᱭ ᱠᱟᱫᱮᱭᱟ, ᱡᱚᱦᱟᱨᱟᱭ᱾ ᱢᱮᱱᱠᱷᱟᱱ ᱡᱚᱦᱟᱨ ᱵᱷᱟᱹᱜᱤ ᱵᱟᱝ ᱦᱩᱭ ᱞᱮᱱᱠᱷᱟᱱ ᱵᱟᱝ ᱠᱚ ᱠᱩᱥᱤᱜᱼᱟ᱾ ᱟᱫᱚ ᱢᱚᱡᱽ ᱛᱮ ᱡᱚᱦᱟᱨ ᱥᱮᱬᱟᱭ ᱟᱥᱛᱮ ᱯᱟᱭᱟᱜ ᱯᱩᱭᱩᱜ ᱵᱷᱳᱨ ᱨᱮ ᱵᱟᱹᱴᱤ ᱛᱷᱟᱹᱨᱤ ᱜᱟᱥᱟᱣ ᱢᱮᱱᱛᱮ ᱜᱟᱹᱰᱭᱟᱹ ᱟᱲᱮ ᱞᱟᱛᱟᱨ ᱫᱟᱨᱮ ᱡᱷᱩᱲ ᱠᱚᱨᱮ ᱡᱚᱦᱟᱨᱟᱜ ᱠᱟᱱᱟ᱾ ᱱᱚᱝᱠᱟᱱ ᱡᱚᱦᱚᱜ ᱨᱩᱢ ᱵᱚᱸᱜᱟ ᱞᱮᱠᱟ ᱠᱚ ᱦᱩᱫᱤᱥ ᱧᱟᱢ ᱠᱮᱫᱮᱭᱟ᱾ ᱱᱟᱣᱟ ᱯᱮᱲᱟ ᱵᱷᱟᱸᱜᱚᱲ ᱮᱱᱟ᱾ ᱠᱟᱛᱷᱟ ᱠᱟᱛᱷᱟ ᱛᱮ ᱦᱚᱲ ᱠᱚ ᱵᱩᱡᱽ ᱠᱮᱫᱟ ᱵᱟᱝᱢᱟ ᱥᱩᱢᱤ ᱫᱚᱭ ᱰᱟᱹᱱ ᱜᱮᱭᱟᱭ᱾ ᱢᱮᱱᱠᱷᱟᱱ ᱟᱡ ᱛᱮᱦᱚᱸ ᱪᱮᱫ ᱜᱮ ᱵᱟᱭ ᱵᱩᱡᱷᱟᱹᱣ ᱫᱟᱲᱮᱭᱟᱫᱟ᱾ ᱰᱟᱺᱜᱩᱣᱟᱹ ᱛᱮᱜᱮ ᱥᱩᱢᱤ ᱫᱚᱭ ᱦᱟᱨᱟ ᱡᱷᱟᱨᱢᱟᱴ ᱮᱱᱟ᱾ ᱟᱫᱷᱟ ᱟᱫᱷᱤ ᱩᱢᱮᱨ ᱨᱮ ᱱᱟᱢᱟᱞ ᱠᱟᱹᱢᱤ ᱛᱮ ᱡᱤᱭᱚᱱ ᱡᱩᱨᱤ ᱧᱟᱢᱟᱱ ᱛᱟᱦᱮᱸᱫ᱾ ᱜᱤᱫᱽᱨᱟᱹ ᱮᱸᱜᱟᱛ ᱠᱟᱛᱮᱫ ᱦᱚᱸ ᱦᱚᱲᱟᱜ ᱞᱟᱹᱭ ᱪᱟᱞ ᱠᱟᱛᱷᱟ ᱛᱮ ᱥᱩᱢᱤ ᱫᱚ ᱟᱡ ᱡᱟᱶᱟᱭ ᱦᱚᱸᱭ ᱰᱟᱹᱱ ᱠᱮᱫᱮᱭᱟᱭ᱾ ᱵᱤᱱ ᱨᱟᱱ ᱛᱮ ᱜᱤᱫᱽᱨᱟᱹ ᱜᱚᱡ ᱮᱱ ᱨᱮ ᱡᱟᱱᱟᱢ ᱜᱤᱫᱽᱨᱟᱹᱭ ᱡᱚᱡᱚᱢᱮ ᱠᱟᱱᱟ, ᱱᱚᱣᱟ ᱞᱟᱹᱭ ᱠᱟᱛᱮᱫ ᱮ ᱦᱤᱫᱤᱡ ᱮᱱᱟᱭ᱾ ᱱᱟᱢᱟᱞ ᱠᱷᱚᱱ ᱫᱟᱹᱲ ᱠᱟᱛᱮᱫ ᱟᱹᱛᱩ ᱚᱲᱟᱜ ᱨᱮ ᱰᱟᱝᱨᱤ ᱠᱟᱰᱟ ᱨᱩᱣᱟᱹᱜ ᱨᱮᱦᱚᱸ ᱥᱩᱢᱤ ᱜᱮᱠᱚ ᱰᱟᱹᱱᱮᱭᱟ᱾ ᱢᱚᱪᱟ ᱢᱚᱪᱟᱛᱮ ᱥᱩᱢᱤ ᱟᱡ ᱡᱟᱶᱟᱭ ᱱᱚᱣᱟ ᱠᱷᱚᱵᱚᱨ ᱦᱚᱸᱭ ᱧᱟᱢ ᱛᱤᱭᱳᱜ ᱞᱮᱫᱟ᱾ ᱱᱚᱝᱠᱟᱱ ᱟᱹᱰᱤ ᱚᱱᱛᱚᱨ ᱚᱲᱮᱡᱚᱜ ᱫᱩᱠᱷᱟᱹᱞ ᱠᱟᱹᱦᱱᱤ ᱦᱚᱲᱟᱜ ᱢᱚᱱᱮ ᱨᱮᱭ ᱜᱟᱵᱟᱱ ᱠᱮᱫᱟ᱾ ᱟᱹᱰᱤ ᱦᱚᱲᱟᱜ ᱢᱚᱱᱮ ᱜᱮᱭ ᱵᱚᱫᱚᱞ ᱠᱮᱫᱟᱭ᱾ ᱱᱚᱝᱠᱟᱱ ᱟᱸᱫᱷᱟ ᱯᱟᱹᱛᱭᱟᱹᱣ ᱫᱟᱭ ᱫᱳᱥ ᱵᱟᱹᱱᱩᱜ ᱟᱱ ᱱᱤᱨᱟᱹᱞᱟ ᱥᱚᱲᱟ ᱢᱚᱱᱮᱭᱟᱱ ᱜᱚᱜᱚ ᱠᱚ ᱠᱩᱲᱤ ᱦᱚᱯᱚᱱ ᱠᱚ ᱪᱮᱛᱟᱱ ᱱᱟᱦᱟᱪᱟᱨ ᱦᱩᱭᱩᱜ ᱠᱟᱱᱟ᱾ ᱚᱠᱚᱭ ᱠᱚᱫᱚ ᱡᱤᱣᱮᱫ ᱛᱮᱠᱚ ᱟᱛᱟᱨ ᱜᱚᱡ ᱮᱫ ᱠᱚᱣᱟ᱾ ᱱᱚᱣᱟ ᱠᱟᱹᱦᱱᱤ ᱨᱮᱭᱟᱜ ᱚᱨᱥᱚᱝ ᱛᱮ ᱟᱸᱫᱷᱟ ᱯᱟᱹᱛᱭᱟᱹᱣ ᱵᱤᱨᱩᱫᱽ ᱟᱸᱫᱳᱲ ᱨᱮ ᱩᱥᱠᱩᱨᱮ ᱧᱟᱢ ᱞᱮᱫᱟ, ᱡᱟᱦᱟᱸ ᱫᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱹᱭᱩᱨ ᱛᱮ ᱯᱩᱨᱩᱞᱤᱭᱟᱹ ᱡᱮᱞᱟ ᱨᱮᱱᱟᱜ ᱟᱸᱫᱷᱟ ᱯᱟᱹᱛᱭᱟᱹᱣ ᱥᱮ ᱰᱟᱹᱱ ᱰᱟᱹᱯᱟᱹᱱ ᱵᱤᱨᱩᱫᱽ ᱞᱟᱹᱲᱦᱟᱹᱭ ᱦᱚᱸ ᱡᱚᱛᱚ ᱜᱮᱵᱚᱱ ᱵᱟᱲᱟᱭᱟ᱾ ᱟᱨᱦᱚᱸ ᱪᱟᱢᱤ ᱠᱟᱞᱟ ᱡᱟᱶᱟᱭ ᱞᱮᱠᱟᱱᱟᱜ ᱠᱟᱹᱦᱱᱤ ᱠᱚ ᱟᱹᱰᱤ ᱡᱚᱨᱚᱯ ᱞᱟᱸᱫᱟ ᱦᱟᱹᱴᱤᱧ ᱡᱚᱝ ᱜᱟᱱᱚᱜᱼᱟ᱾ ᱱᱩᱱᱟᱹᱜ ᱢᱚᱡᱽ ᱠᱟᱹᱦᱱᱤ ᱚᱞ ᱜᱟᱵᱟᱱ ᱵᱟᱝ ᱞᱟᱸᱫᱟ ᱠᱟᱛᱮᱫ ᱚᱦᱚᱢ ᱛᱟᱦᱮᱸ ᱫᱟᱲᱮ ᱠᱚᱜᱼᱟ᱾ ᱪᱟᱢᱤ ᱠᱟᱹᱦᱱᱤ ᱨᱮ ᱦᱟᱨᱟ ᱡᱩᱣᱟᱹᱱ ᱰᱟᱺᱜᱩᱣᱟᱹ ᱠᱚᱲᱟ ᱜᱤᱫᱽᱨᱟᱹ ᱪᱷᱟᱛᱟ ᱧᱮᱞᱮ ᱪᱟᱞᱟᱣ ᱟᱠᱟᱱᱟ, ᱢᱮᱱᱠᱷᱟᱱ ᱯᱟᱛᱟ ᱪᱷᱟᱛᱟ ᱧᱮᱧᱮᱞ ᱰᱟᱺᱜᱩᱣᱟᱹ ᱠᱚᱲᱟᱣᱟᱜ ᱢᱚᱱᱮ ᱨᱮ ᱡᱩᱨᱤ ᱜᱟᱛᱮ ᱧᱟᱧᱟᱢ ᱟᱸᱥ ᱫᱚ ᱛᱟᱦᱮᱱ ᱜᱮᱭᱟ᱾ ᱱᱚᱝᱠᱟᱱ ᱛᱮᱛᱟᱝ ᱢᱚᱱᱮᱨᱮ ᱡᱩᱫᱤ ᱛᱟᱞᱟᱢᱚᱞᱮ ᱩᱢᱮᱨ ᱨᱮᱱ ᱪᱚᱨᱚᱠ ᱦᱟᱱᱦᱟᱨ ᱜᱚᱜᱚ ᱦᱚᱯᱚᱱ ᱨᱟᱛ ᱛᱮᱫ ᱟᱜ ᱛᱚᱞᱟᱥ ᱰᱟᱺᱜᱩᱣᱟᱹ ᱠᱚᱲᱟ ᱴᱷᱮᱱ ᱟᱸᱜᱤᱵᱷᱟᱨᱮ ᱞᱟᱫᱮᱭᱟᱭ, ᱚᱠᱚᱭ ᱞᱮᱠᱟᱱᱤᱡ ᱫᱚ ᱵᱟᱝ ᱜᱚᱜ ᱠᱟᱛᱮ ᱛᱟᱦᱮᱸ ᱜᱚᱫᱚᱜᱼᱟ? ᱪᱚᱨᱚᱠ ᱦᱟᱱᱦᱟᱨ ᱜᱚᱜᱚ ᱨᱮᱱ ᱦᱚᱯᱚᱱ ᱮᱨᱟ ᱪᱚᱨᱚᱠ ᱜᱮᱭ ᱦᱩᱭᱩᱜᱼᱟ, ᱟᱨ ᱚᱱᱟ ᱟᱸᱥᱛᱮ ᱟᱹᱱᱟᱹᱲᱤ ᱦᱟᱱᱦᱟᱨ ᱜᱚᱜᱚ ᱥᱟᱶ ᱚᱲᱟᱜ ᱦᱟᱹᱵᱤᱡ ᱮ ᱪᱟᱞᱟᱣ ᱞᱮᱱᱟ᱾ ᱢᱮᱱᱠᱷᱟᱱ ᱟᱸᱥ ᱯᱮᱨᱮᱡ ᱢᱚᱱᱮᱨᱮ ᱠᱩᱠᱢᱩ ᱨᱟᱱᱤ ᱡᱩᱫᱤ ᱵᱟᱨ ᱛᱤ ᱡᱟᱸᱜᱟᱣᱟᱱ ᱢᱟᱹᱱᱢᱤ ᱵᱟᱝ ᱠᱟᱛᱮᱫ ᱯᱩᱱ ᱠᱟᱴᱟᱣᱟᱱ ᱥᱮᱛᱟ ᱵᱷᱩᱞᱤ ᱦᱩᱭᱩᱜᱼᱟ, ᱪᱮᱫ ᱞᱮᱠᱟᱢ ᱵᱩᱡᱷᱟᱹᱣ ᱜᱚᱫᱟ? ᱵᱟᱝ ᱫᱚ ᱚᱛᱨᱮᱢ ᱩᱱᱩᱢᱚᱜ, ᱵᱟᱝ ᱫᱚ ᱥᱮᱨᱢᱟ ᱛᱮᱢ ᱚᱴᱟᱝᱚᱜ᱾ ᱱᱚᱝᱠᱟᱱ ᱞᱟᱸᱫᱟ ᱡᱚᱝ ᱞᱮᱠᱟᱱ ᱡᱚᱨᱚᱯ ᱠᱟᱹᱦᱱᱤ ᱫᱚ ᱨᱩᱯᱪᱟᱸᱫᱽ ᱦᱮᱢᱵᱨᱚᱢᱟᱜ ᱠᱚᱞᱚᱢ ᱨᱮᱜᱮ ᱦᱤᱡᱩᱜᱼᱟ᱾ ᱟᱨ ᱠᱟᱞᱟ ᱡᱟᱶᱟᱭ ᱠᱟᱹᱦᱱᱤ ᱨᱮᱢᱟ ᱞᱟᱸᱫᱟ ᱞᱟᱸᱫᱟ ᱛᱮ ᱞᱟᱡ ᱜᱮ ᱦᱟᱥᱚ ᱢᱮᱭᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱟᱨ ᱢᱤᱫ ᱡᱩᱫᱟᱹ ᱠᱟᱛᱷᱟᱭ ᱵᱩᱡᱷᱟᱹᱣ ᱦᱚᱪᱚ ᱢᱮᱭᱟ᱾ ᱠᱟᱞᱟ ᱜᱤᱫᱽᱨᱟᱹ ᱮᱸᱜᱟᱛᱟᱜ ᱛᱤᱱᱟᱹᱜ ᱥᱤᱠᱷᱟᱹᱣ ᱯᱟᱲᱟᱣ ᱠᱟᱛᱮᱫ ᱱᱟᱹᱭᱦᱟᱹᱨ ᱮ ᱠᱳᱞ ᱞᱮᱫᱮᱭᱟ᱾ ᱮᱱᱛᱮᱫ ᱟᱱᱫᱟᱡᱽ ᱨᱮᱭᱟᱜ ᱞᱟᱦᱟ ᱠᱷᱚᱱ ᱨᱮᱭᱟᱜ ᱛᱮᱞᱟ ᱫᱚ ᱴᱷᱤᱠ ᱴᱷᱤᱠ ᱵᱟᱝ ᱦᱚᱛᱚ ᱦᱩᱭ ᱫᱟᱲᱮᱭᱟᱜᱼᱟ᱾ ᱚᱱᱟᱱ ᱚᱠᱛᱚ ᱨᱮᱭᱟᱜ ᱦᱩᱵᱤᱜᱚᱛ ᱪᱮᱛᱟᱱ ᱠᱩᱠᱞᱤ ᱨᱮᱭᱟᱜ ᱛᱮᱞᱟ ᱦᱩᱭᱩᱜᱼᱟ᱾ ᱱᱚᱝᱠᱟᱱ ᱢᱤᱫ ᱞᱟᱸᱫᱟ ᱨᱚᱢᱚᱡᱟᱱᱟᱜ ᱠᱟᱞᱟ ᱡᱟᱶᱟᱭ ᱠᱟᱹᱦᱱᱤ ᱫᱚ ᱵᱟᱝᱜᱮ ᱦᱤᱲᱤᱧᱚᱜᱼᱟ᱾ ᱩᱨᱟᱹᱞᱤᱭᱟᱹ ᱠᱷᱚᱱ ᱢᱤᱫ ᱵᱟᱨ᱾ ᱱᱟᱞᱦᱟ ᱡᱚᱢ ᱠᱷᱟᱹᱛᱤᱨ ᱛᱮᱦᱮᱧ ᱟᱛᱳ ᱚᱲᱟᱜ ᱠᱷᱚᱱ ᱱᱟᱜᱟᱨ ᱵᱟᱡᱟᱨ ᱵᱚᱱ ᱦᱮᱡ ᱟᱠᱟᱱᱟ᱾ ᱚᱠᱚᱭ ᱠᱚᱫᱚ ᱦᱟᱞᱮ ᱜᱮ, ᱚᱠᱚᱭ ᱠᱚᱫᱚ ᱢᱤᱫ ᱵᱟᱨ ᱯᱤᱲᱦᱤ ᱢᱟᱲᱟᱝ᱾ ᱱᱤᱭᱟᱹ ᱛᱮᱜᱮ ᱟᱛᱳ ᱚᱲᱟᱜ ᱥᱮ ᱟᱯᱱᱟᱨ ᱨᱮᱱ ᱦᱚᱲ ᱦᱚᱸ ᱟᱯᱱᱟᱨ ᱠᱟᱱᱟ ᱠᱚ ᱞᱟᱹᱞᱟᱹᱭ ᱵᱚᱱ ᱞᱟᱡᱟᱜ ᱠᱟᱱᱟ᱾ ᱱᱮ ᱦᱚᱲ ᱜᱮ ᱫᱤᱠᱩ ᱞᱮᱠᱟ ᱩᱫᱩᱜᱚᱜ ᱥᱟᱱᱟᱭᱮᱫ ᱵᱚᱱᱟ᱾ ᱮᱛᱷᱮᱢ ᱠᱟᱹᱦᱱᱤ ᱨᱮ ᱥᱚᱱᱚᱛ ᱟᱡ ᱜᱚᱣᱟᱜ ᱪᱤᱛᱟᱹᱨ ᱱᱟᱦᱟᱜ ᱫᱤᱱ ᱠᱟᱞ ᱨᱮᱭᱟᱜ ᱜᱮᱭ ᱯᱷᱩᱴᱮᱞ ᱨᱟᱠᱟᱵ ᱟᱠᱟᱫᱟ᱾ ᱚᱠᱚᱭ ᱫᱚ ᱥᱤᱱᱮᱢᱟ ᱨᱮᱱ ᱱᱟᱭᱤᱠᱟ ᱞᱮᱠᱟ ᱥᱟᱡᱽ ᱵᱟᱡᱟᱱ ᱪᱚᱨᱚᱠ ᱠᱩᱲᱤ ᱦᱚᱯᱚᱱ ᱞᱮᱠᱟᱜᱮ ᱥᱟᱡᱚᱜ ᱥᱟᱱᱟᱭᱮᱭᱟ ᱰᱨᱮᱥᱤᱝ ᱴᱮᱵᱤᱞ ᱥᱟᱢᱟᱝ ᱨᱮ, ᱩᱱᱤᱜᱮ ᱟᱯᱱᱟᱨ ᱵᱟᱦᱚᱧᱟᱨ ᱟᱨ ᱵᱷᱟᱹᱨᱪᱟᱹ ᱛᱮᱫ ᱟᱯᱱᱟᱨ ᱨᱮᱱ ᱠᱟᱱᱟ ᱠᱤᱱ ᱢᱮᱱᱛᱮ ᱩᱯᱨᱩᱢ ᱮᱢᱮ ᱞᱟᱡᱟᱜ ᱠᱟᱱᱟᱭ᱾ ᱟᱡ ᱡᱟᱶᱟᱭ ᱨᱮᱱ ᱢᱟᱨᱟᱝᱤᱡ ᱫᱟᱫᱟ ᱛᱮᱫ ᱰᱩᱦᱩ ᱵᱚᱦᱚᱜ, ᱯᱟᱺᱰᱩ ᱢᱚᱪᱟ, ᱠᱟᱵᱽᱨᱟ ᱯᱚᱴᱟᱜ ᱢᱟᱹᱭᱞᱟᱹ ᱟᱝᱜᱽᱨᱚᱵ ᱟᱛᱮᱫ ᱯᱟᱹᱧᱪᱤ ᱰᱮᱸᱜᱟ ᱛᱮ ᱰᱮᱸᱜᱟᱣ ᱟᱠᱟᱱ ᱫᱤᱠᱩ ᱠᱩᱲᱤ ᱦᱚᱯᱚᱱ ᱥᱟᱢᱟᱝ ᱨᱮ ᱞᱟᱹᱞᱟᱹᱭ ᱫᱚ ᱞᱟᱡᱟᱣ ᱜᱮᱭ ᱵᱩᱡᱷᱟᱹᱣ ᱮᱫᱟᱭ᱾ ᱟᱠᱚᱨᱮᱱ ᱦᱚᱲ ᱡᱮ ᱜᱟᱭᱞᱚ ᱥᱟᱭᱞᱚ ᱠᱚ ᱛᱟᱦᱮᱱᱟ, ᱟᱹᱰᱤ ᱞᱟᱡᱟᱣ ᱜᱮᱭ ᱵᱩᱡᱷᱟᱹᱣ ᱮᱫᱟᱭ᱾ ᱡᱟᱦᱟᱸ ᱦᱚᱛᱮᱡ ᱛᱮ ᱦᱚᱯᱚᱱ ᱛᱮᱫ ᱟᱨ ᱞᱚᱜᱚᱱ ᱵᱤᱫᱟᱹᱭ ᱠᱤᱱ ᱞᱟᱹᱜᱤᱫ ᱛᱮ ᱠᱟᱛᱷᱟ ᱨᱮᱭᱟᱜ ᱯᱷᱩᱱᱫᱤ ᱵᱟᱲᱟᱭᱮᱫᱟ᱾ ᱠᱟᱛᱷᱟᱡ ᱟᱡ ᱵᱟᱹᱦᱩ, ᱟᱡ ᱵᱚᱭᱦᱟ ᱫᱚ ᱛᱮᱦᱮᱧ ᱚᱯᱷᱤᱥ ᱠᱷᱚᱱ ᱵᱟᱭ ᱨᱩᱣᱟᱹᱲᱟ᱾ ᱢᱟᱨᱟᱝ ᱥᱟᱦᱮᱵᱽ ᱥᱟᱶ ᱚᱠᱟ ᱛᱮᱪᱚᱭ ᱪᱟᱞᱟᱜᱼᱟ᱾ ᱥᱚᱡᱷᱮ ᱥᱚᱲᱚ ᱢᱚᱱᱮᱭᱟᱱ ᱦᱚᱲ ᱫᱚ ᱟᱹᱰᱤ ᱩᱥᱟᱹᱥ ᱢᱚᱱᱮ ᱛᱮᱭ ᱞᱟᱹᱭ ᱠᱮᱫᱟᱭ, ᱪᱟᱸᱫᱚ ᱫᱚ ᱛᱤᱱᱟᱹᱜ ᱱᱟᱯᱟᱭ ᱞᱟᱹᱜᱤᱫ ᱜᱮ ᱮᱠᱞᱟ ᱡᱟᱹᱞᱤ ᱜᱤᱫᱽᱨᱟᱹ ᱮᱸᱜᱟᱛ ᱜᱚᱲᱚᱭ ᱥᱮᱴᱮᱨ ᱠᱮᱫ ᱞᱤᱧᱟ᱾ ᱦᱚᱲ ᱢᱤᱫ ᱠᱚ ᱢᱚᱱᱮ ᱠᱟᱛᱮᱫ ᱠᱚ ᱯᱷᱩᱱᱫᱤ ᱡᱚᱝᱟ, ᱚᱱᱟ ᱫᱚ ᱮᱴᱟᱜ ᱞᱮᱠᱟ ᱟᱡ ᱴᱷᱮᱱ ᱫᱚᱭ ᱯᱟᱲᱟᱜᱼᱟ᱾ ᱢᱮᱱᱠᱷᱟᱱ ᱦᱩᱰᱤᱧ ᱵᱟᱹᱦᱩᱣᱟᱜ ᱵᱮᱣᱦᱟᱨ ᱛᱮ ᱵᱟᱦᱚᱧᱟᱨ ᱛᱮᱫ ᱮ ᱵᱩᱡᱷᱟᱹᱣ ᱞᱮᱫᱟᱭ, ᱦᱚᱯᱚᱱ ᱛᱮᱫ ᱥᱟᱶ ᱦᱤᱡᱩᱜ ᱫᱚ ᱵᱟᱭ ᱠᱩᱥᱤᱜ ᱠᱟᱱᱟ᱾ ᱦᱩᱰᱤᱧ ᱵᱚᱭᱦᱟ ᱚᱯᱷᱤᱥ ᱠᱷᱚᱱ ᱨᱩᱣᱟᱹᱲ ᱦᱮᱡ ᱮᱱᱟᱭ᱾ ᱠᱟᱛᱷᱟ ᱠᱟᱛᱷᱟ ᱛᱮ ᱵᱚᱭᱦᱟᱭ ᱵᱩᱡᱷᱟᱹᱣ ᱦᱚᱪᱚ ᱠᱮᱫᱮᱭᱟᱭ, ᱯᱟᱹᱦᱤᱞ ᱫᱚ ᱛᱤᱱᱟᱹᱜ ᱠᱚᱥᱴᱚ ᱠᱟᱛᱮᱫ ᱚᱞᱚᱜ ᱯᱟᱲᱦᱟᱣ ᱮ ᱥᱮᱬᱟ ᱦᱚᱪᱚ ᱞᱮᱫᱮᱭᱟᱭ᱾ ᱢᱮᱱᱠᱷᱟᱱ ᱦᱩᱰᱤᱧ ᱵᱚᱭᱦᱟ ᱦᱚᱸ ᱱᱮᱛᱟᱨ ᱫᱚᱭ ᱪᱮᱫ ᱞᱮᱠᱟᱭᱮᱱᱟ? ᱚᱞᱚᱜ ᱯᱟᱲᱦᱟᱣ ᱥᱮᱬᱟ ᱠᱟᱛᱮᱫ ᱞᱟᱹᱞᱟᱹᱭ ᱥᱟᱱᱟᱭᱮ ᱠᱟᱱᱟ, ᱥᱟᱱᱛᱟᱲᱤ ᱛᱮ ᱨᱚᱲ ᱠᱟᱛᱮ ᱫᱚ ᱪᱮᱫ ᱞᱟᱵᱷ? ᱨᱮᱸᱜᱮᱡ ᱛᱮᱛᱟᱝ ᱨᱮ ᱟᱡ ᱫᱟᱫᱟᱭ ᱦᱟᱨᱟᱣ ᱠᱟᱫᱮᱭᱟ, ᱢᱮᱱᱠᱷᱟᱱ ᱥᱚᱢᱟᱡᱽ ᱫᱚ ᱪᱮᱫ ᱮ ᱮᱢ ᱟᱠᱟᱫᱮᱭᱟ? ᱱᱚᱜᱼᱚᱭ ᱱᱚᱝᱠᱟᱱ ᱦᱩᱫᱤᱥ ᱠᱟᱛᱮ ᱵᱚᱭᱦᱟᱣᱟᱜ ᱠᱟᱛᱷᱟ ᱟᱸᱡᱚᱢ ᱠᱟᱛᱮ ᱛᱤᱱᱟᱹᱜ ᱵᱚᱫᱚᱞ ᱟᱠᱟᱱᱟᱭ ᱵᱩᱡᱽ ᱠᱮᱫᱟ᱾ ᱛᱮᱞᱟ ᱢᱮᱱᱟᱜᱼᱟ, ᱢᱮᱱᱠᱷᱟᱱ ᱵᱟᱭ ᱞᱟᱹᱭ ᱫᱟᱲᱮᱭᱟᱫᱟ᱾ ᱮᱱᱛᱮᱫ ᱟᱹᱠᱤᱱᱟᱜ ᱦᱤᱡᱩᱜ ᱫᱚ ᱞᱟᱹᱠᱛᱤᱭᱟᱱᱟᱜ ᱠᱷᱟᱹᱛᱤᱨ ᱜᱮ᱾ ᱦᱚᱯᱚᱱ ᱛᱮᱫ ᱢᱮᱴᱨᱤᱠ ᱮ ᱯᱟᱥ ᱠᱟᱫᱟ, ᱪᱮᱫ ᱛᱮᱭ ᱪᱤᱠᱟᱹᱭᱟᱭ, ᱪᱮᱫ ᱛᱮᱫ ᱮ ᱯᱟᱲᱦᱟᱜᱼᱟ, ᱵᱩᱫᱽᱫᱷᱤ ᱫᱤᱥᱟᱹ ᱦᱟᱛᱟᱣ ᱜᱮᱭ ᱦᱮᱡ ᱟᱠᱟᱱᱟ᱾ ᱚᱱᱟᱛᱮ ᱟᱡᱟᱜ ᱢᱩᱨᱩᱠ ᱵᱚᱦᱚᱜ ᱨᱮᱫᱚ ᱪᱮᱫ ᱦᱚᱸ ᱵᱟᱭ ᱵᱩᱡᱟᱭ᱾ ᱜᱟᱯᱟ ᱵᱷᱳᱨ ᱵᱷᱳᱨ ᱛᱮᱜᱮ ᱠᱤᱱ ᱨᱩᱣᱟᱹᱲᱟ᱾ ᱥᱤᱢ ᱵᱟᱹᱱᱩᱜ ᱠᱚ ᱠᱷᱟᱹᱛᱤᱨ ᱦᱩᱰᱤᱧ ᱵᱚᱭᱦᱟ ᱵᱷᱳᱨ ᱛᱮ ᱵᱮᱨᱮᱫ ᱞᱟᱹᱜᱤᱫ ᱜᱷᱩᱲᱤ ᱮᱞᱟᱢ ᱞᱟᱹᱜᱤᱫ ᱮ ᱞᱟᱹᱭ ᱠᱮᱫᱟ᱾ ᱪᱮᱞᱮᱱ ᱜᱷᱩᱲᱤ ᱮᱞᱟᱢ ᱫᱚ ᱵᱟᱹᱱᱩᱜᱼᱟ, ᱟᱡ ᱫᱟᱫᱟᱭ ᱞᱟᱹᱭ ᱠᱮᱫᱟ᱾ ᱠᱟᱛᱷᱟ ᱵᱟᱹᱰᱦᱤ ᱟᱹᱰᱤ ᱢᱚᱡᱽ ᱠᱟᱛᱷᱟᱭ ᱵᱮᱣᱦᱟᱨ ᱠᱟᱫᱟᱭ᱾ ᱥᱤᱢ ᱨᱟᱜ ᱨᱮ ᱵᱮᱨᱮᱫ ᱥᱟᱱᱟ ᱛᱟᱦᱮᱱ ᱠᱷᱟᱱ ᱵᱤᱱ ᱥᱤᱢ ᱨᱟᱜ ᱨᱮᱦᱚᱸ ᱥᱤᱢ ᱨᱟᱜ ᱫᱚ ᱟᱸᱡᱚᱢᱚᱜ ᱜᱮᱭᱟ᱾ ᱫᱟᱫᱟᱣᱟᱜ ᱢᱚᱱᱮ ᱨᱮᱭᱟᱜ ᱫᱷᱤᱛᱠᱟᱹᱨ ᱟᱨ ᱟᱡᱟᱜ ᱠᱟᱛᱷᱟ ᱨᱮᱭᱟᱜ ᱡᱚᱛᱚ ᱛᱮᱞᱟᱭ ᱧᱟᱢ ᱠᱮᱫᱟ᱾ ᱮᱱᱦᱚᱸ ᱪᱮᱫ ᱤᱭᱟᱹᱛᱮ ᱪᱚᱝ ᱵᱟᱦᱚᱧᱟᱨ ᱠᱚᱣᱟᱜ ᱮᱛᱷᱮᱢ ᱵᱚᱠᱚᱛ ᱵᱟᱹᱦᱩ ᱠᱚᱣᱟᱜ ᱥᱚᱡᱷᱮ ᱢᱚᱡᱷᱮ ᱥᱟᱢᱴᱟᱣ ᱦᱩᱫᱤᱥ ᱫᱚᱭ ᱛᱟᱨᱠᱚ ᱨᱟᱠᱟᱵ ᱟᱠᱟᱫᱟ᱾ ᱱᱚᱣᱟ ᱜᱮᱛᱚ ᱥᱚᱢᱟᱡᱽ ᱨᱮᱭᱟᱜ ᱥᱟᱸᱫᱮᱥ ᱫᱚ᱾ ᱱᱟᱦᱟᱜ ᱢᱟ ᱱᱩᱱᱟᱹᱜ ᱚᱞᱚᱜ ᱯᱟᱲᱦᱟᱣ ᱠᱟᱛᱮ ᱵᱚᱱ ᱦᱩᱫᱤᱥ ᱡᱚᱝ ᱠᱟᱱᱟ, ᱯᱟᱥᱮᱡ ᱟᱛᱩ ᱚᱲᱟᱜ ᱨᱮᱱ ᱚᱞᱚᱜ ᱯᱟᱲᱦᱟᱣ ᱵᱟᱝ ᱵᱟᱲᱟᱭᱟᱱ ᱦᱚᱲ ᱠᱷᱚᱱ ᱡᱚᱛᱚ ᱛᱮᱜᱮ ᱵᱚᱱ ᱵᱩᱡᱽ ᱛᱟᱵ ᱟᱠᱟᱫᱟ᱾ ᱪᱟᱹᱥᱤᱵᱟᱹᱥᱤ ᱦᱚᱲᱟᱜ ᱠᱟᱛᱷᱟ ᱥᱮ ᱟᱛᱩ ᱨᱮᱱ ᱢᱟᱹᱡᱷᱤ ᱢᱟᱯᱟᱡᱤ ᱠᱚᱣᱟᱜ ᱠᱟᱛᱷᱟ ᱜᱮᱢ ᱞᱟᱹᱭᱟ, ᱚᱞᱚᱜ ᱠᱚᱢ ᱵᱟᱲᱟᱭᱟᱱ ᱥᱮ ᱵᱟᱝ ᱵᱟᱲᱟᱭ ᱠᱷᱟᱹᱛᱤᱨ ᱩᱱᱠᱩ ᱫᱚ ᱞᱮᱞᱦᱟ ᱫᱩᱸᱫᱷᱟᱹ ᱜᱮᱵᱚᱱ ᱦᱩᱫᱤᱥ ᱠᱚᱣᱟ᱾ ᱚᱱᱟᱛᱮ ᱱᱟᱦᱟᱜ ᱢᱟ ᱫᱚᱢᱮ ᱵᱩᱡᱽ ᱥᱤᱠᱠᱷᱤᱛᱚ ᱰᱤᱜᱽᱨᱤ ᱢᱚᱱᱮᱭᱟᱱ ᱠᱚ ᱟᱯᱲᱮ ᱛᱮ ᱯᱟᱨᱜᱟᱱᱟ ᱯᱟᱴᱟ ᱵᱚᱱ ᱦᱟᱛᱟᱣ ᱡᱚᱝ ᱠᱟᱱᱟ᱾ ᱚᱠᱚᱭ ᱫᱚ ᱢᱤᱫ ᱥᱮᱨᱢᱟ ᱦᱚᱸ ᱟᱛᱩ ᱢᱟᱹᱡᱷᱤ ᱪᱟᱞᱟᱣ ᱰᱷᱮᱡ ᱵᱟᱹᱱᱩᱜ ᱛᱟᱭ, ᱩᱱᱤ ᱦᱚᱸᱭ ᱯᱟᱨᱜᱟᱱᱟᱣ ᱠᱟᱱᱟ᱾ ᱱᱚᱛᱮ ᱥᱚᱢᱟᱡᱽ ᱨᱮᱭᱟᱜ ᱵᱤᱱᱛᱤ ᱵᱟᱠᱷᱮᱲ ᱛᱷᱩᱛᱤ ᱨᱚᱯᱚᱲ ᱦᱚᱨᱟ ᱵᱟᱲᱟᱭ ᱵᱟᱹᱱᱩᱜᱼᱟ᱾ ᱵᱤᱦᱟᱹ ᱵᱟᱯᱞᱟ ᱮᱯᱮᱢ ᱪᱟᱯᱟᱞ ᱟᱹᱱ ᱟᱹᱨᱤ ᱢᱤᱢᱤᱫ ᱛᱮᱫ ᱪᱮᱫ ᱦᱩᱭᱩᱜᱼᱟ ᱵᱟᱵᱚᱱ ᱵᱟᱲᱟᱭᱟ᱾ ᱱᱚᱣᱟ ᱠᱚ ᱵᱟᱲᱟᱭ ᱵᱩᱡᱽ ᱡᱚᱝ ᱥᱮ ᱢᱤᱫ ᱞᱮᱠᱟᱱ ᱟᱹᱱ ᱟᱹᱨᱤ ᱥᱚᱢᱟᱡᱽ ᱨᱮᱭᱟᱜ ᱵᱟᱦᱮᱨ ᱵᱷᱤᱛᱟᱹᱨ ᱠᱟᱹᱢᱤ ᱠᱚ ᱵᱟᱵᱚᱱ ᱵᱟᱲᱟᱭᱟ᱾ ᱚᱱᱟ ᱵᱟᱦᱟ ᱥᱚᱦᱨᱟᱭ, ᱜᱚᱰ ᱥᱤᱢ, ᱢᱟᱜᱽ ᱥᱤᱢ, ᱪᱷᱟᱹᱴᱭᱟᱹᱨ ᱵᱷᱟᱸᱰᱟᱱ ᱦᱚᱸ ᱡᱟᱦᱟᱸ ᱥᱮᱫ ᱡᱟᱦᱟᱸ ᱞᱮᱠᱟ, ᱚᱱᱟ ᱠᱚ ᱫᱩᱲᱩᱵ ᱯᱟᱱᱛᱮ ᱠᱟᱛᱮ ᱢᱤᱫ ᱜᱮ ᱦᱩᱭᱩᱜ ᱡᱟᱹᱨᱩᱲᱟ, ᱵᱟᱵᱚᱱ ᱠᱩᱨᱩᱢᱩᱴᱩᱭᱮᱫᱟ᱾ ᱮᱱᱮᱡ ᱥᱮᱨᱮᱧ ᱟᱹᱨᱩ ᱯᱷᱮᱨᱟᱣ ᱛᱮ ᱦᱚᱲᱟᱜ ᱨᱟᱦᱟ ᱦᱚᱸ ᱟᱫ ᱟᱠᱟᱱᱟ᱾ ᱟᱪᱟᱨ ᱱᱮᱢᱟᱪᱟᱨ, ᱵᱚᱸᱜᱟ ᱵᱩᱨᱩ, ᱵᱤᱱᱛᱤ ᱵᱟᱠᱷᱮᱲ ᱵᱟᱝ ᱵᱟᱲᱟᱭ ᱠᱟᱛᱮᱫ ᱜᱮ ᱫᱷᱚᱨᱚᱢ ᱧᱩᱛᱩᱢ ᱟᱛᱮ ᱵᱚᱱ ᱚᱨ ᱚᱯᱚᱨᱚᱜ ᱠᱟᱱᱟ᱾ ᱟᱨ ᱢᱤᱫ ᱥᱮᱫ ᱫᱚᱢᱮ ᱪᱟᱹᱴᱭᱟᱹᱞ ᱵᱩᱡᱟᱱ ᱦᱩᱫᱤᱥᱟᱱ ᱢᱚᱱᱮ ᱠᱟᱛᱮᱫ ᱥᱮᱬᱟ ᱥᱮᱬᱟ ᱱᱮᱛᱟ ᱞᱤᱰᱟᱨ ᱦᱚᱸᱠᱚ ᱛᱮᱭᱟᱨᱚᱜ ᱠᱟᱱᱟ᱾ ᱢᱮᱱᱠᱷᱟᱱ ᱟᱛᱩ ᱚᱲᱟᱜ ᱨᱮᱱ ᱪᱟᱹᱥᱤᱵᱟᱹᱥᱤ ᱥᱮ ᱨᱮᱸᱜᱮᱡ ᱦᱚᱲᱟᱜ ᱫᱚᱥᱟ ᱫᱚ ᱡᱮᱭ ᱠᱮ ᱥᱮᱭ᱾ ᱢᱟᱱᱚᱛᱟᱱ ᱠᱟᱛᱷᱟ ᱵᱟᱰᱚᱦᱤ ᱨᱩᱯᱪᱟᱸᱫᱽ ᱦᱮᱢᱵᱽᱨᱚᱢᱟᱜ ᱠᱟᱹᱦᱱᱤ ᱜᱩᱲᱜᱩ ᱦᱚᱸ ᱫᱷᱤᱨᱤ ᱠᱟᱱ ᱜᱮᱭᱟ ᱨᱮ ᱱᱚᱝᱠᱟᱱ ᱠᱚᱣᱟᱜ ᱟᱹᱰᱤ ᱢᱚᱡᱽ ᱡᱚᱛᱷᱟᱛ ᱪᱤᱛᱟᱹᱨ ᱯᱷᱩᱴᱮᱞ ᱨᱟᱠᱟᱵ ᱟᱠᱟᱫᱟᱭ᱾ ᱵᱩᱫᱤᱭᱟᱹ ᱫᱚ ᱤᱨᱤᱞ ᱛᱮᱫ ᱠᱚᱲᱟ ᱵᱷᱩᱛᱲᱩ ᱴᱷᱮᱱ ᱯᱩᱨᱩᱞᱤᱭᱟᱹᱭ ᱪᱟᱞᱟᱣ ᱞᱮᱱᱟ᱾ ᱟᱛᱩ ᱚᱲᱟᱜ ᱯᱟᱸᱡᱟ ᱠᱚ ᱞᱮᱠᱟ ᱯᱟᱸᱡᱟᱛᱮ ᱥᱟᱨᱟ ᱫᱤᱱ ᱵᱷᱳᱨ ᱵᱟᱭ ᱧᱟᱢ ᱞᱮᱫᱮᱭᱟᱭ᱾ ᱚᱯᱷᱤᱥ ᱪᱷᱩᱴᱤ ᱛᱟᱭᱚᱢ ᱟᱹᱭᱩᱵ ᱵᱮᱲᱟ ᱡᱟᱦᱟᱸ ᱞᱮᱠᱟᱛᱮᱭ ᱧᱟᱢ ᱠᱮᱫᱮᱭᱟᱭ᱾ ᱟᱸᱡᱚᱢ ᱠᱟᱛᱮᱫ ᱚᱯᱷᱤᱥᱟᱨ ᱤᱨᱤᱞ ᱛᱮᱫ ᱠᱚᱲᱟᱭ ᱞᱟᱹᱭ ᱠᱮᱫᱟᱭ, "ᱟᱢ ᱫᱚ ᱟᱠᱟᱴ ᱫᱷᱤᱨᱤ ᱥᱟᱱᱛᱟᱲ ᱠᱟᱱᱟᱢ ᱦᱳ ᱛᱮᱧᱟᱝ᱾" ᱢᱮᱱᱫᱚ ᱮᱠᱟᱞ ᱞᱮᱞᱦᱟ ᱵᱚᱠᱟ ᱥᱟᱱᱛᱟᱲ ᱮ ᱞᱟᱹᱭ ᱞᱟᱹᱜᱤᱫᱚᱜ ᱠᱟᱱᱟ᱾ ᱢᱮᱱᱠᱷᱟᱱ ᱛᱮᱧᱟᱝ ᱛᱮᱫ ᱫᱚ ᱟᱹᱰᱤ ᱥᱟᱹᱣᱠᱟᱹᱨᱤ ᱥᱟᱹᱵᱟᱹᱥᱚᱜ ᱞᱮᱠᱟᱭ ᱵᱩᱡᱽ ᱞᱮᱫᱟ᱾ ᱩᱱᱨᱮ ᱨᱟᱹᱜᱤ ᱠᱟᱛᱮᱫ ᱟᱨᱦᱚᱸᱭ ᱢᱮᱛᱟᱭ ᱠᱟᱱᱟᱭ, "ᱵᱩᱡᱽ ᱠᱮᱫᱟᱢ ᱦᱳ, ᱥᱩᱠᱨᱤ ᱫᱚ ᱨᱟᱹᱜᱤ ᱛᱮ ᱤᱡ ᱛᱮᱢ ᱪᱟᱯᱟᱫ ᱞᱮ ᱨᱮᱦᱚᱸ ᱡᱚᱢᱟᱜ ᱜᱮᱭ ᱢᱚᱱᱮ ᱡᱚᱝᱟ᱾" ᱱᱤᱭᱟᱹ ᱫᱷᱟᱣ ᱦᱚᱸ ᱞᱟᱸᱫᱟ ᱠᱟᱛᱮᱫ ᱮ ᱛᱮᱞᱟ ᱠᱮᱫᱟᱭ᱾ ᱩᱱᱫᱚ ᱥᱚᱡᱷᱮ ᱢᱚᱡᱷᱮᱭ ᱢᱮᱛᱟᱭ ᱠᱟᱱᱟᱭ, "ᱠᱷᱟᱱ ᱟᱢ ᱦᱚᱸ ᱥᱩᱠᱨᱤ ᱞᱮᱠᱟᱜᱮ᱾" ᱵᱩᱫᱤᱭᱟᱹ ᱞᱟᱡᱟᱣ ᱮᱱᱟᱭ, ᱢᱮᱱ ᱠᱮᱫᱟᱭ, "ᱟᱯᱮ ᱛᱩᱞᱩᱡ ᱠᱤ ᱟᱨ ᱟᱞᱮ ᱠᱟᱛᱷᱟ ᱞᱮ ᱫᱟᱲᱮᱭᱟᱜᱼᱟ ᱦᱳ? ᱟᱯᱮ ᱫᱚ ᱩᱱᱟᱹᱜ ᱩᱱᱛᱤᱨᱤᱡ ᱚᱯᱷᱤᱥᱟᱨ᱾ ᱴᱷᱤᱠ ᱵᱷᱩᱛᱨᱩ ᱴᱩᱰᱩ ᱥᱟᱦᱮᱵᱽ ᱞᱮᱠᱟᱜᱮ ᱱᱟᱦᱟᱜ ᱨᱮᱱ ᱥᱤᱠᱠᱷᱤᱛᱚ ᱦᱚᱲ ᱥᱟᱶ ᱠᱟᱛᱷᱟ ᱠᱟᱛᱷᱟ ᱞᱟᱠᱪᱟᱨ ᱞᱮᱠᱟᱛᱮ ᱟᱛᱩ ᱚᱲᱟᱜ ᱨᱮᱱ ᱢᱟᱹᱡᱷᱤ ᱢᱟᱯᱟᱡᱤ ᱜᱩᱱᱤ ᱜᱩᱨᱤᱵ ᱠᱚ ᱫᱟᱲᱮᱭᱟᱜ ᱛᱮ ᱵᱟᱝ ᱠᱚ ᱫᱟᱲᱮᱭᱟᱜᱼᱟ᱾ ᱱᱟᱦᱟᱜ ᱨᱮᱱ ᱥᱤᱠᱠᱷᱤᱛᱚ ᱦᱚᱲ ᱥᱟᱶ ᱠᱟᱛᱷᱟ ᱠᱟᱛᱷᱟ ᱛᱮ ᱞᱮᱠᱪᱟᱨ ᱛᱮ ᱟᱛᱩ ᱚᱲᱟᱜ ᱨᱮᱱ ᱢᱟᱹᱡᱷᱤ ᱠᱚ ᱢᱩᱨᱠᱷᱩ ᱞᱮᱠᱟ ᱠᱚ ᱦᱩᱫᱤᱥ ᱠᱚᱣᱟ᱾ ᱢᱩᱨᱠᱷᱩ ᱦᱚᱲ ᱡᱮᱞᱮᱠᱟ ᱥᱤᱠᱠᱷᱤᱛᱚ ᱦᱚᱲᱟᱜ ᱟᱹᱰᱤ ᱠᱤᱪᱷᱩ ᱜᱮ ᱵᱟᱠᱚ ᱵᱟᱲᱟᱭᱟ, ᱚᱱᱠᱟᱜᱮ ᱥᱤᱠᱠᱷᱤᱛᱚ ᱦᱚᱲ ᱦᱚᱸ ᱦᱚᱲ ᱦᱚᱯᱚᱱᱟᱜ ᱟᱹᱰᱤ ᱠᱤᱪᱷᱩ ᱜᱮ ᱵᱟᱝ ᱠᱚ ᱵᱟᱲᱟᱭᱟ᱾ ᱟᱛᱩ ᱚᱲᱟᱜ ᱨᱮᱱ ᱚᱞᱚᱜ ᱯᱟᱲᱦᱟᱣ ᱵᱟᱝ ᱵᱟᱲᱟᱭᱟᱱ ᱦᱚᱲ ᱵᱟᱡᱟᱨ ᱱᱟᱜᱟᱨ ᱨᱮᱱ ᱥᱤᱠᱠᱷᱤᱛᱚ ᱥᱟᱱᱛᱟᱲ ᱠᱚ ᱴᱷᱤᱠ ᱪᱤᱠᱟᱹᱲ ᱜᱩᱲᱜᱩ ᱫᱷᱤᱨᱤ ᱞᱮᱠᱟᱜᱮ, ᱢᱮᱱᱠᱷᱟᱱ ᱜᱩᱲᱜᱩ ᱦᱚᱸ ᱫᱷᱤᱨᱤ ᱠᱟᱱ ᱜᱮᱭᱟ᱾" ᱩᱱᱩᱨᱩᱢ ᱠᱷᱚᱱ᱾ ᱨᱩᱯᱪᱟᱸᱫᱽ ᱦᱮᱢᱵᱽᱨᱚᱢᱟᱜ ᱠᱟᱹᱦᱱᱤ ᱠᱚ ᱮᱠᱟᱞᱛᱮ ᱟᱛᱩ ᱚᱲᱟᱜ ᱢᱮᱫ ᱥᱟᱢᱟᱝ ᱨᱮ ᱧᱮᱞᱚᱜ ᱠᱟᱱ, ᱜᱷᱚᱴᱟᱜ ᱠᱟᱱ ᱟᱛᱮᱫ ᱜᱮᱭ ᱚᱞ ᱥᱚᱫᱚᱨ ᱟᱠᱟᱫᱟ᱾ ᱢᱮᱱᱠᱷᱟᱱ ᱟᱛᱩ ᱫᱤᱥᱚᱢ ᱛᱟᱞᱚᱢ ᱠᱟᱛᱮᱫ ᱫᱷᱟᱹᱨᱛᱤ ᱡᱟᱠᱟᱛ ᱩᱭᱦᱟᱹᱨ ᱵᱷᱟᱵᱽᱱᱟ ᱞᱮᱠᱟᱱ ᱠᱟᱹᱣᱰᱤ ᱟᱹᱨᱤ ᱵᱟᱵᱚᱫ ᱦᱚᱸ ᱟᱹᱰᱤ ᱦᱩᱰᱤᱧ ᱠᱟᱹᱦᱱᱤ ᱢᱮᱫ ᱥᱟᱢᱟᱝ ᱨᱮ ᱜᱷᱚᱴᱟᱜ ᱠᱟᱱ ᱟᱛᱮᱫ ᱠᱷᱟᱴᱚ ᱢᱟᱪᱷᱟᱛᱮ ᱦᱩᱰᱤᱧ ᱠᱟᱹᱦᱱᱤ ᱞᱮᱠᱟᱛᱮᱭ ᱚᱞ ᱥᱚᱫᱚᱨ ᱟᱠᱟᱫᱟ᱾ ᱩᱱᱩᱨᱩᱢ ᱯᱩᱛᱷᱤ ᱨᱮ ᱢᱮᱱᱟᱜ ᱴᱟᱠᱟᱛᱮ ᱴᱟᱠᱟ ᱦᱤᱡᱩᱜᱼᱟ ᱠᱟᱹᱦᱱᱤ ᱨᱮ ᱟᱸᱡᱚᱢ ᱛᱮ ᱟᱹᱰᱤ ᱢᱟᱢᱩᱞᱤ ᱜᱮ ᱢᱚᱱᱮ ᱦᱩᱭᱩᱜᱼᱟ, ᱱᱚᱝᱠᱟ ᱪᱮᱫ ᱜᱟᱹᱦᱤᱨ ᱠᱟᱛᱷᱟ ᱢᱮᱱᱟᱜᱼᱟ, ᱢᱮᱱᱠᱷᱟᱱ ᱦᱩᱰᱤᱧ ᱠᱟᱹᱦᱱᱤ ᱨᱮᱭᱟᱜ ᱟᱥᱚᱞ ᱡᱚᱥ ᱯᱟᱯᱲᱟᱣ ᱠᱚᱴᱷᱮᱱ ᱢᱟᱡᱽᱨᱟ ᱠᱟᱛᱷᱟ ᱜᱟᱵᱮ ᱛᱮ ᱥᱚᱫᱚᱨ ᱟᱹᱰᱤ ᱦᱚᱲᱟᱜ ᱜᱮ ᱧᱮᱞᱟᱜ, ᱵᱟᱲᱟᱭᱟᱜ, ᱪᱤᱛᱟᱹᱨ ᱱᱚᱰᱮ ᱦᱚᱸ ᱰᱟᱝᱨᱤ ᱜᱩᱯᱤ ᱟᱨ ᱪᱮᱬᱮ ᱞᱟᱴᱷᱟ ᱞᱟᱴᱷᱟᱛᱮ ᱦᱟᱨᱟ ᱟᱠᱟᱱ ᱡᱩᱣᱟᱹᱱ ᱩᱢᱮᱨ ᱨᱮᱱ ᱱᱟᱢᱟᱞ ᱠᱟᱹᱢᱤ ᱪᱟᱞᱟᱣ ᱞᱮᱱᱟᱭ᱾ ᱪᱟᱥᱵᱟᱥ ᱥᱮ ᱪᱟᱹᱠᱨᱤ ᱵᱟᱹᱠᱨᱤ ᱠᱟᱛᱮ ᱛᱤᱱᱟᱹᱜ ᱵᱟᱝ ᱧᱟᱢᱚᱜᱼᱟ, ᱛᱚᱵᱮ ᱵᱮᱵᱽᱥᱟ ᱵᱟᱹᱱᱤᱡᱽ ᱠᱟᱛᱮ ᱴᱟᱠᱟ ᱦᱤᱡᱩᱜᱼᱟ᱾ ᱢᱮᱱᱫᱚ ᱴᱟᱠᱟ ᱛᱮ ᱴᱟᱠᱟ ᱦᱤᱡᱩᱜᱼᱟ᱾ ᱡᱷᱚᱲᱮ ᱫᱚ ᱱᱚᱣᱟ ᱠᱟᱛᱷᱟ ᱨᱮᱭᱟᱜ ᱥᱟᱹᱨᱤ ᱫᱚ ᱟᱹᱰᱤ ᱟᱹᱰᱤ ᱯᱟᱹᱛᱭᱟᱹᱣ ᱟᱫᱟ᱾ ᱪᱮᱫᱟᱜ ᱥᱮ ᱟᱡ ᱫᱚ ᱢᱤᱫᱴᱟᱝ ᱪᱮᱬᱮ ᱞᱟᱴᱷᱟ ᱞᱮᱠᱷᱟᱱ ᱩᱱᱤ ᱟᱛᱮᱫ ᱜᱮ ᱟᱨᱦᱚᱸ ᱟᱹᱰᱤ ᱜᱟᱱ ᱪᱮᱬᱮᱭ ᱞᱟᱴᱷᱟ ᱫᱟᱲᱮᱭᱟᱠᱚᱣᱟ᱾ ᱚᱱᱟ ᱴᱟᱠᱟ ᱛᱮᱜᱮ ᱴᱟᱠᱟ ᱦᱤᱡᱩᱜᱼᱟ᱾ ᱱᱚᱣᱟ ᱨᱮ ᱟᱹᱰᱤ ᱥᱟᱹᱨᱤ ᱠᱟᱛᱷᱟ ᱢᱮᱱᱟᱜᱼᱟ᱾ ᱱᱚᱣᱟ ᱥᱟᱹᱨᱤ ᱯᱟᱹᱛᱭᱟᱹᱣ ᱚᱪᱚᱭ ᱠᱩᱨᱩᱢᱩᱴᱩ ᱠᱮᱫᱟ᱾ ᱱᱟᱢᱟᱞ ᱠᱟᱹᱢᱤ ᱢᱩᱪᱟᱹᱫ ᱠᱟᱛᱮᱫ ᱠᱩᱲᱟᱹᱭ ᱠᱚᱭ ᱟᱛᱟᱝ ᱠᱮᱫᱟ᱾ ᱚᱱᱟ ᱠᱩᱲᱟᱹᱭ ᱧᱟᱢᱟᱜ ᱴᱟᱠᱟ ᱛᱮᱜᱮ ᱟᱨᱦᱚᱸᱭ ᱴᱟᱠᱟᱭᱟ᱾ ᱱᱟᱢᱟᱞ ᱠᱷᱚᱱ ᱨᱩᱣᱟᱹᱲ ᱢᱟᱲᱟᱝ ᱦᱤᱞᱳᱜ ᱠᱤᱥᱟᱹᱬ ᱛᱤᱠᱤᱱ ᱵᱮᱲᱟᱭ ᱡᱟᱹᱯᱤᱫ ᱟᱠᱟᱫᱟᱭ᱾ ᱠᱤᱥᱟᱹᱬᱟᱜ ᱵᱚᱦᱚᱜ ᱥᱤᱛᱟᱹᱱ ᱨᱮ ᱢᱮᱱᱟᱜ ᱟᱭᱢᱟ ᱴᱟᱠᱟ ᱞᱟᱴᱷᱟᱭ ᱚᱰᱚᱠ ᱢᱮᱱᱛᱮ ᱡᱷᱚᱲᱮ ᱫᱚ 100 ᱴᱟᱠᱟ ᱚᱰᱟᱣ ᱠᱮᱫᱟᱭ᱾ ᱚᱱᱟ ᱠᱷᱚᱱ ᱴᱟᱠᱟ ᱩᱰᱟᱹᱣ ᱦᱮᱡ ᱠᱟᱛᱮ ᱟᱭᱟᱜ ᱴᱟᱠᱟ ᱨᱮ ᱞᱟᱴᱷᱟᱜᱼᱟ᱾ ᱢᱮᱱᱠᱷᱟᱱ ᱠᱤᱥᱟᱹᱬ ᱡᱟᱹᱯᱤᱫ ᱮᱵᱷᱮᱱ ᱠᱟᱛᱮ ᱚᱱᱟ 100 ᱴᱟᱠᱟ ᱵᱟᱦᱨᱮ ᱨᱮ ᱧᱩᱨ ᱧᱮᱞ ᱠᱟᱛᱮ ᱟᱡᱟᱜ ᱴᱟᱠᱟ ᱢᱮᱱᱛᱮ ᱵᱟᱹᱞᱤᱥ ᱞᱟᱛᱟᱨ ᱨᱮ ᱫᱚᱦᱚ ᱠᱮᱫᱟᱭ᱾ ᱡᱷᱚᱲᱮ ᱫᱚ ᱴᱟᱠᱟ ᱛᱮ ᱴᱟᱠᱟ ᱦᱤᱡᱩᱜᱼᱟ ᱠᱟᱛᱷᱟᱭ ᱞᱟᱹᱭ ᱞᱮᱫᱟᱭ ᱟᱨ ᱟᱡᱟᱜ ᱴᱟᱠᱟ ᱟᱥᱛᱮ ᱴᱟᱠᱟ ᱞᱟᱴᱷᱟᱭ ᱞᱟᱹᱜᱤᱫ ᱮ ᱚᱰᱟᱣ ᱞᱮᱫᱟ᱾ ᱠᱤᱥᱟᱹᱬᱮ ᱵᱩᱡᱽ ᱠᱮᱫᱟᱭ ᱡᱷᱚᱲᱮ ᱫᱚ ᱠᱩᱢᱵᱽᱲᱩ ᱫᱚᱭ ᱵᱟᱝ ᱠᱟᱱᱟᱭ, ᱢᱮᱱᱠᱷᱟᱱ ᱡᱷᱚᱲᱮ ᱟᱠᱮᱞᱮ ᱦᱩᱭᱩᱜᱼᱟ ᱟᱨ ᱚᱱᱟ ᱠᱟᱹᱣᱰᱤ ᱟᱹᱨᱤ ᱞᱮᱠᱟᱛᱮᱜᱮ ᱟᱥᱚᱞ ᱠᱟᱛᱷᱟᱭ ᱢᱮᱱ ᱠᱮᱫᱟ᱾ ᱴᱟᱠᱟ ᱛᱮ ᱴᱟᱠᱟ ᱦᱤᱡᱩᱜᱼᱟ ᱞᱟᱹᱭ ᱞᱤᱫᱟᱹᱧ, ᱢᱮᱱᱠᱷᱟᱱ ᱟᱨ ᱢᱤᱫᱴᱟᱝ ᱥᱟᱹᱨᱤ ᱠᱟᱛᱷᱟ ᱵᱟᱹᱧ ᱞᱟᱹᱭ ᱠᱟᱫᱟ᱾ ᱚᱱᱟ ᱫᱚ ᱦᱩᱭᱩᱜ ᱠᱟᱱᱟ, ᱡᱟᱦᱟᱸ ᱥᱮᱫ ᱰᱷᱮᱨ ᱴᱟᱠᱟ ᱛᱟᱦᱮᱱᱟ, ᱚᱱᱛᱮ ᱜᱮ ᱡᱚᱛᱚ ᱴᱟᱠᱟ ᱪᱟᱞᱟᱜᱼᱟ᱾ ᱦᱩᱰᱤᱧ ᱠᱟᱹᱦᱱᱤ ᱛᱟᱞᱟᱛᱮ ᱱᱩᱱ ᱢᱟᱨᱟᱝ ᱠᱟᱹᱣᱰᱤ ᱟᱹᱨᱤ ᱨᱮᱭᱟᱜ ᱟᱥᱚᱞ ᱥᱟᱹᱨᱤ ᱠᱟᱛᱷᱟ ᱥᱚᱫᱚᱨ ᱫᱚ ᱵᱟᱝ ᱟᱞᱜᱟᱣᱟ᱾ ᱨᱩᱯᱪᱟᱸᱫᱽ ᱦᱮᱢᱵᱽᱨᱚᱢ ᱫᱚ ᱟᱹᱰᱤ ᱠᱷᱟᱴᱚ ᱛᱮ, ᱟᱹᱰᱤ ᱥᱚᱡᱷᱮ ᱨᱚᱲ ᱛᱮ ᱡᱚᱛᱷᱟᱛ ᱦᱩᱰᱤᱧ ᱠᱟᱹᱦᱱᱤᱠᱟᱨ ᱠᱟᱱᱟᱭ᱾ ᱱᱩᱭ ᱫᱚ ᱥᱟᱹᱨᱤᱜᱮ ᱢᱤᱫᱴᱮᱱ ᱠᱟᱛᱷᱟ ᱵᱟᱰᱩᱦᱤ ᱠᱟᱱᱟᱭ᱾ ᱨᱩᱯᱪᱟᱸᱫᱽ ᱦᱮᱢᱵᱽᱨᱚᱢ ᱵᱟᱵᱚᱫ ᱛᱮ ᱡᱤᱭᱚᱱ ᱟᱨ ᱟᱡᱟᱜ ᱥᱟᱶᱦᱮᱫ ᱠᱟᱹᱢᱤ ᱦᱚᱨᱟ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ᱾ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚ, ᱡᱚᱜᱚᱱᱱᱟᱛᱷ ᱴᱩᱰᱩ, ᱵᱟᱥᱩᱫᱮᱵ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱡᱩᱣᱟᱹᱱ ᱠᱚᱣᱟᱜ ᱦᱤᱸᱥ, ᱱᱚᱣᱟ ᱨᱮ ᱥᱚᱢᱟᱡᱽ ᱞᱟᱹᱜᱤᱫ ᱛᱮ ᱡᱩᱣᱟᱹᱱ ᱠᱚᱣᱟᱜ ᱟᱸᱜᱤᱵᱷᱟᱨ, ᱱᱚᱣᱟ ᱥᱟᱛᱟᱢ ᱵᱟᱵᱚᱫ ᱛᱮ ᱛᱷᱩᱛᱤ, ᱛᱷᱩᱛᱤᱭᱟᱭ ᱵᱤᱯᱞᱚᱵ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱢᱟᱞᱚᱛᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾